ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱩᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱩᱲᱤᱥᱥᱟ ᱯᱚᱱᱚᱛ ᱨᱮ ᱚᱞᱪᱤᱠᱤ ᱥᱟᱱᱛᱟᱲᱤ ᱛᱮ ᱚᱞᱚᱜ ᱯᱟᱲᱦᱟᱣ ᱞᱟᱹᱜᱤᱫ ᱞᱟᱦᱟ ᱦᱮᱡ ᱮᱱᱟᱭ ᱴᱟᱴᱟ ᱥᱴᱤᱞ ᱯᱷᱟᱣᱩᱱᱰᱮᱥᱚᱱ᱾ ᱢᱟᱪᱮᱛ ᱢᱟᱪᱮᱛᱟᱹᱱᱤ ᱞᱮᱠᱟᱛᱮ ᱢᱮᱨᱤᱴ ᱞᱤᱥᱴᱮᱰ ᱪᱟᱹᱠᱨᱤ ᱧᱟᱧᱟᱢ ᱨᱟᱹᱥᱤᱭᱟᱹ ᱠᱚ ᱦᱚᱛᱮᱛᱮ 510 ᱢᱟᱦᱟ ᱫᱷᱚᱨᱱᱟ ᱚᱵᱚᱥᱛᱷᱟᱱ ᱪᱚᱦᱚᱞ ᱢᱮᱱᱟᱜᱼᱟ ᱢᱟᱨᱟᱝ ᱱᱟᱜᱟᱨ ᱠᱳᱞᱠᱟᱛᱟ ᱨᱮᱱᱟᱜ ᱫᱷᱚᱨᱢᱚᱛᱚᱞᱟ ᱨᱮ᱾ ᱯᱟᱹᱴᱷᱩᱣᱟᱹ ᱵᱟᱹᱵᱩ ᱢᱟᱹᱭ ᱥᱠᱩᱞ ᱥᱮᱫ ᱨᱩᱣᱟᱹᱲ ᱟᱹᱜᱩ ᱠᱚ ᱞᱟᱹᱜᱤᱫ ᱥᱠᱩᱞ ᱵᱷᱤᱛ ᱨᱮ ᱪᱤᱛᱟᱹᱨ ᱵᱮᱱᱟᱜ ᱠᱟᱱᱟ᱾ ᱛᱨᱤᱱᱚᱢᱩᱞ ᱠᱚᱝᱜᱨᱮᱥ ᱮᱥᱴᱤ ᱥᱮᱞ ᱯᱟᱦᱴᱟ ᱠᱷᱚᱱ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱠᱮᱫᱟ ᱠᱚ ᱱᱚᱭᱟᱜᱨᱟᱢ ᱵᱞᱚᱠ ᱨᱮ᱾ ᱩᱲᱤᱥᱥᱟ ᱯᱚᱱᱚᱛ ᱨᱮ ᱚᱞᱪᱤᱠᱤ ᱥᱤᱨᱡᱚᱱ ᱟᱠᱟᱱ ᱨᱮᱦᱚᱸ, ᱚᱞᱪᱤᱠᱤ ᱥᱮᱬᱟ ᱥᱮ ᱥᱟᱱᱛᱟᱲᱤ ᱛᱮ ᱚᱞᱚᱜ ᱯᱟᱲᱦᱟᱣ ᱨᱮᱱᱟᱜ ᱫᱚᱢᱮ ᱵᱚᱱᱫᱮᱡ ᱫᱚ ᱵᱟᱹᱱᱩᱜ ᱟᱠᱟᱫᱟ᱾ ᱚᱱᱟ ᱞᱮᱠᱟᱛᱮ ᱚᱞᱪᱤᱠᱤ ᱥᱟᱱᱛᱟᱲᱤ ᱛᱮ ᱡᱟᱛᱮ ᱚᱞᱚᱜ ᱯᱟᱲᱦᱟᱣ ᱦᱩᱭᱩᱜ ᱢᱟ, ᱚᱱᱟ ᱞᱟᱹᱜᱤᱫ ᱞᱮᱛᱟᱲ ᱠᱩᱨᱩᱢᱩᱴᱩ ᱫᱚ ᱪᱟᱞᱟᱜ ᱠᱟᱱ ᱜᱮᱭᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱵᱚᱱᱚᱛ ᱨᱮᱭᱟᱜ ᱰᱟᱱᱰᱵᱳᱥ ᱰᱟᱦᱟᱨᱰᱤ ᱥᱠᱩᱞ ᱨᱮ ᱴᱟᱴᱟ ᱥᱴᱤᱞ ᱯᱷᱟᱣᱩᱱᱰᱮᱥᱚᱱ ᱯᱟᱦᱴᱟ ᱠᱷᱚᱱ ᱟᱨ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱢᱟᱦᱟᱞ ᱢᱟᱰᱣᱟ ᱰᱟᱱᱰᱵᱳᱥ ᱦᱚᱛᱮᱡᱛᱮ ᱩᱲᱤᱥᱥᱟ ᱨᱮ 87 ᱜᱚᱴᱮᱱ ᱚᱞᱪᱤᱠᱤ ᱤᱛᱩᱱ ᱟᱥᱲᱟ, ᱡᱟᱦᱟᱸ ᱫᱚ ᱠᱷᱟᱞᱫᱟ ᱦᱚᱱᱚᱛ, ᱰᱷᱮᱝᱠᱟᱱᱟᱞ, ᱠᱮᱱᱫᱩᱡᱷᱟᱲ, ᱢᱚᱭᱩᱨᱵᱷᱚᱸᱡᱽ, ᱡᱟᱡᱽᱯᱩᱨ ᱦᱚᱱᱚᱛ ᱠᱚᱨᱮᱱ ᱩᱱᱠᱩᱣᱟᱜ ᱢᱟᱪᱮᱛ ᱵᱤᱰᱟᱹᱣ ᱵᱤᱱᱤᱰ ᱠᱚ ᱮᱢ ᱠᱮᱫᱟ᱾ ᱟᱨ ᱵᱟᱰᱟᱭ ᱧᱟᱢ ᱟᱠᱟᱱᱟ, ᱡᱟᱦᱟᱸ ᱛᱤᱱᱟᱹᱜ ᱵᱤᱱᱤᱰᱤᱭᱟᱹ ᱵᱤᱰᱟᱹᱣ ᱠᱚ ᱮᱢ ᱠᱮᱫᱟ, ᱢᱟᱨᱮᱱ ᱠᱚᱫᱚ 35 ᱜᱚᱴᱮᱱ ᱟᱨ ᱱᱟᱣᱟᱱ ᱠᱚᱫᱚ 52 ᱜᱚᱴᱮᱱ ᱠᱚ ᱛᱟᱦᱮᱸ ᱠᱟᱱᱟ᱾ ᱵᱟᱝᱢᱟ ᱡᱟᱦᱟᱸᱭ ᱢᱟᱨᱮᱱ ᱠᱚ, ᱩᱱᱠᱩ ᱫᱚ ᱟᱛᱳ ᱛᱟᱞᱟ ᱠᱚᱨᱮ ᱜᱤᱫᱽᱨᱟᱹ ᱠᱚ ᱚᱞᱪᱤᱠᱤ ᱠᱚ ᱯᱟᱲᱦᱟᱣᱮᱫ ᱠᱚ ᱛᱟᱦᱮᱱᱟ ᱟᱨ ᱱᱩᱠᱩ ᱫᱚ ᱥᱟᱱᱟᱢ ᱠᱚ ᱚᱞᱪᱤᱠᱤ ᱛᱮ ᱢᱟᱥᱴᱟᱨ ᱰᱤᱜᱽᱨᱤ ᱟᱠᱟᱫᱟ᱾ ᱟᱨ ᱚᱱᱟ ᱵᱤᱱᱤᱰ ᱨᱮ ᱚᱠᱚᱭ ᱠᱚ ᱯᱟᱥᱟ, ᱩᱱᱠᱩ ᱫᱚ TCS ᱨᱮ ᱛᱟᱞᱢᱟ ᱠᱚ ᱮᱢᱟ ᱠᱚᱣᱟ ᱟᱨ ᱩᱱᱠᱩ ᱫᱚ ᱟᱥᱲᱟ ᱢᱟᱪᱮᱛ ᱨᱮᱱᱟᱜ ᱫᱟᱣ ᱠᱚ ᱮᱢᱟ ᱠᱚᱣᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱜᱚᱢᱠᱮ, ᱩᱯᱨᱩᱢ ᱛᱟᱹᱵᱤᱱ ᱞᱟᱹᱭ ᱵᱤᱱ᱾ ᱟᱹᱞᱤᱧ ᱫᱚ ᱵᱟᱜᱷᱨᱟᱭ ᱦᱮᱢᱵᱨᱚᱢ, ᱟᱹᱛᱩ ᱪᱤᱨᱩᱜᱚᱲᱟ, ᱵᱚᱦᱚᱲᱫᱟ, ᱢᱚᱭᱩᱨᱵᱷᱚᱸᱡᱽ, ᱩᱲᱤᱥᱥᱟ᱾ ᱛᱮᱦᱮᱧ ᱱᱚᱰᱮ ᱜᱚᱢᱠᱮ, ᱚᱠᱟ ᱚᱠᱟ ᱠᱷᱚᱱ ᱟᱨ ᱛᱤᱱᱟᱹᱝ ᱜᱚᱴᱟᱝ ᱢᱟᱪᱮᱛ ᱠᱚ ᱢᱟᱪᱮᱛ ᱵᱤᱱᱤᱰ ᱵᱤᱰᱟᱹᱣ ᱮᱢᱚᱜ ᱠᱚ ᱦᱮᱡ ᱞᱮᱱᱟ? ᱛᱮᱦᱮᱧ ᱡᱟᱦᱟᱸ ᱱᱚᱰᱮ ᱢᱟᱪᱮᱛ ᱵᱟᱦᱟᱞᱚᱜ ᱵᱤᱱᱤᱰ ᱦᱩᱭᱱᱟ, ᱱᱚᱣᱟ ᱫᱚ ᱴᱟᱴᱟ ᱥᱴᱤᱞ ᱯᱟᱦᱴᱟ ᱠᱷᱚᱱ ᱟᱡ ᱴᱷᱟᱶ ᱠᱮ ᱴᱷᱟᱶ ᱡᱟᱦᱟᱸ ᱟᱥᱲᱟᱭ ᱵᱮᱨᱮᱫ ᱟᱠᱟᱫᱼᱟ, ᱚᱸᱰᱮ ᱱᱚᱣᱟ ᱪᱤᱠᱤ ᱪᱷᱟᱨᱟᱣ ᱞᱟᱹᱜᱤᱫ, ᱥᱟᱱᱛᱟᱲ ᱛᱮ ᱚᱞ ᱯᱟᱲᱦᱟᱣ ᱞᱟᱹᱜᱤᱫ ᱢᱟᱪᱮᱛ ᱞᱚᱲᱟᱭ ᱠᱟᱱᱟ᱾ ᱚᱱᱟ ᱢᱟᱪᱮᱛ ᱵᱟᱦᱟᱞ ᱨᱮ ᱛᱮᱦᱮᱧ ᱩᱲᱤᱥᱥᱟ ᱯᱚᱱᱚᱛ ᱠᱷᱚᱱ ᱦᱚᱸ ᱟᱭᱢᱟ ᱡᱟᱭᱜᱟ ᱠᱷᱚᱱ, ᱱᱟᱛᱮ ᱵᱟᱹᱨᱤᱯᱟᱫᱟ, ᱱᱟᱛᱮ ᱠᱮᱣᱚᱱᱡᱷᱚᱨ, ᱠᱚᱨᱚᱧᱡᱤᱭᱟᱹ, ᱴᱷᱟᱹᱠᱩᱨᱢᱩᱱᱰᱟ, ᱛᱤᱨᱤᱝ, ᱚᱱᱠᱟ ᱟᱭᱢᱟ ᱴᱚᱴᱷᱟ ᱠᱚᱨᱮᱱ ᱠᱚ ᱦᱮᱡᱼᱟ᱾ ᱱᱚᱣᱟ ᱫᱚ ᱮᱠᱟᱞ ᱱᱚᱣᱟ ᱩᱲᱤᱥᱥᱟ ᱪᱟᱸᱜᱟ, ᱢᱮᱱᱫᱚ ᱩᱲᱤᱥᱥᱟ ᱨᱮ ᱡᱟᱦᱟᱸ ᱡᱟᱦᱟᱸ ᱟᱡᱟᱜ ᱥᱮᱱᱴᱟᱨ ᱢᱮᱱᱟᱜᱼᱟ, ᱥᱠᱩᱞ ᱢᱮᱱᱟᱜᱼᱟ, ᱚᱱᱟ ᱠᱚᱨᱮ ᱜᱮ ᱱᱩᱠᱩ ᱢᱟᱪᱮᱛ ᱵᱟᱦᱟᱞᱚᱜ ᱞᱟᱹᱜᱤᱫ ᱜᱮ ᱱᱚᱣᱟ ᱵᱤᱱᱤᱰ ᱫᱚ ᱦᱩᱭᱱᱟ᱾ ᱜᱚᱢᱠᱮ, ᱧᱮᱞᱚᱜᱼᱟ ᱴᱚᱴᱷᱟ ᱴᱚᱴᱷᱟ ᱨᱮ ᱟᱯᱟᱱ ᱟᱹᱯᱤᱱ ᱜᱮ ᱨᱟᱹᱲ ᱠᱚ ᱢᱮᱱᱟᱜᱼᱟ, ᱪᱮ ᱚᱞ ᱦᱚᱸ ᱟᱯᱟᱱ ᱟᱹᱯᱤᱱ ᱜᱮᱭᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱱᱚᱣᱟ ᱱᱚᱝᱠᱟ ᱧᱮᱞ ᱮᱱᱟ, ᱡᱚᱠᱷᱚᱱ ᱜᱮ ᱟᱹᱞᱤᱧ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱞᱤᱧ ᱵᱮᱨᱮᱫ ᱟᱠᱟᱜᱼᱟ, ᱨᱚᱲ ᱛᱮᱢᱟ ᱟᱭᱢᱟ ᱚᱠᱚᱡ ᱨᱚᱲᱚᱜ ᱠᱟᱱᱟ, ᱨᱚᱲ ᱛᱮᱢᱟ ᱯᱚᱱᱚᱛ ᱟᱹᱱᱩᱡ, ᱴᱚᱴᱷᱟ ᱟᱹᱱᱩᱡ ᱵᱷᱤᱱᱟᱹ ᱵᱷᱤᱱᱟᱹ ᱨᱚᱲᱚᱜ ᱠᱟᱱᱟ, ᱢᱮᱱᱠᱷᱟᱱ ᱚᱞ ᱛᱮᱠᱷᱟᱱ ᱫᱚ ᱢᱤᱫ ᱜᱮ ᱦᱤᱡᱩᱜ ᱠᱟᱱᱟ᱾ ᱚᱱᱟ ᱨᱮᱱᱟᱝ ᱮᱛᱮᱫ ᱫᱚ ᱱᱚᱣᱟ ᱜᱮ ᱠᱟᱱᱟ, ᱟᱵᱚ ᱡᱟᱦᱟᱸ ᱵᱚ ᱨᱚᱲ ᱠᱟᱱᱟ, ᱚᱱᱟ ᱠᱷᱟᱹᱴᱤ ᱯᱤᱭᱳᱨ ᱥᱟᱱᱛᱟᱲ ᱛᱮᱫᱚ ᱵᱟᱵᱚ ᱨᱚᱲ ᱠᱟᱱᱟ᱾ ᱩᱲᱤᱥᱥᱟ ᱨᱤᱱ ᱩᱲᱤᱭᱟᱹ ᱫᱷᱟᱪᱟ ᱠᱟᱱᱟ ᱵᱚ᱾ ᱡᱚᱠᱷᱚᱱ ᱩᱲᱤᱥᱥᱟ ᱨᱤᱱ ᱥᱟᱱᱛᱟᱲ ᱩᱲᱤᱭᱟᱹ ᱛᱮᱵᱚ ᱚᱞ ᱯᱟᱲᱦᱟᱣ ᱟᱠᱟᱱᱟ, ᱢᱤᱢᱤᱫᱴᱟᱝ ᱚᱱᱠᱟᱱ ᱟᱹᱲᱟᱹ ᱠᱚᱫᱚ ᱟᱵᱚ ᱜᱮᱵᱚ ᱚᱨ ᱟᱫᱮᱨ ᱠᱮᱜᱼᱟ᱾ ᱡᱟᱦᱟᱸ ᱵᱚ ᱚᱞ ᱯᱟᱲᱦᱟᱣᱮᱱᱟ, ᱟᱵᱚ ᱜᱮ ᱚᱱᱟ ᱩᱲᱤᱭᱟᱹ ᱫᱷᱟᱪᱟ ᱨᱚᱲ ᱥᱟᱱᱛᱟᱲ ᱯᱟᱹᱨᱥᱤ ᱨᱮ ᱚᱨ ᱟᱹᱜᱩ ᱠᱟᱛᱮ ᱱᱤᱛᱚᱝ ᱦᱤᱫᱤᱡ ᱵᱚ ᱡᱟᱱᱟᱢ ᱟᱠᱟᱜᱼᱟ ᱡᱮ ᱱᱚᱣᱟ ᱫᱚ ᱟᱵᱚᱣᱟᱜ ᱠᱟᱱᱟ ᱪᱮ ᱵᱟᱝ ᱠᱟᱱᱟ᱾ ᱚᱱᱠᱟᱜᱮ ᱵᱮᱝᱜᱚᱞ ᱨᱤᱱ ᱵᱮᱝᱜᱚᱞᱤ ᱫᱷᱟᱪᱟ, ᱡᱷᱟᱲᱠᱷᱚᱸᱰ ᱨᱤᱱ ᱵᱤᱦᱟᱨᱤ ᱫᱷᱟᱪᱟ᱾ ᱚᱱᱟᱛᱮ ᱟᱵᱚ ᱢᱚᱱᱮᱭᱮᱜᱼᱟ ᱵᱚ ᱡᱮ ᱨᱟᱹᱲ ᱛᱟᱵᱚᱱ ᱟᱯᱟᱱ ᱟᱹᱯᱤᱱᱚᱜ ᱠᱟᱱᱟ᱾ ᱵᱟᱝᱟ, ᱡᱚᱠᱷᱚᱱ ᱜᱮ ᱟᱵᱚ ᱫᱚ ᱯᱤᱞᱪᱩ ᱦᱟᱲᱟᱢ ᱨᱮᱱ ᱜᱟᱬᱟ ᱠᱟᱱᱟ ᱵᱚ, ᱢᱤᱫ ᱵᱩᱫᱟᱹ ᱨᱮᱱ ᱠᱟᱱᱟ ᱵᱚ᱾ ᱟᱵᱚᱣᱟᱜ ᱨᱚᱲ ᱟᱲᱟᱝ ᱫᱚ ᱵᱟᱭ ᱡᱩᱫᱟᱹᱜᱼᱟ᱾ ᱚᱱᱟ ᱱᱤᱛᱚᱝ ᱡᱟᱦᱟᱸ ᱜᱮ ᱚᱞ ᱛᱚᱞ ᱢᱮᱱᱟᱜᱼᱟ, ᱟᱵᱚ 1700 1800 ᱢᱚᱥᱤᱦᱟ ᱨᱮᱱᱟᱝ ᱡᱩᱫᱤ ᱵᱚᱱ ᱧᱮᱞᱟ, ᱩᱱ ᱡᱚᱦᱚᱜ ᱫᱚ ᱰᱷᱮᱨ ᱜᱮ ᱱᱤᱨᱲᱟᱹ ᱛᱟᱦᱮᱸᱭᱟ᱾ ᱱᱤᱛᱚᱝ ᱱᱚᱣᱟ 1900 ᱟᱨ ᱱᱚᱣᱟ 2000 ᱨᱮ ᱡᱟᱦᱟᱸ ᱟᱵᱚ ᱵᱚ ᱚᱞᱮᱫ, ᱟᱨ ᱵᱟᱝ ᱟᱵᱚ ᱢᱟᱲᱟᱝ ᱨᱮ ᱡᱟᱦᱟᱸ ᱠᱚᱠᱚ ᱚᱞ ᱞᱟᱜᱼᱟ, ᱤᱱᱟᱹᱜ ᱛᱮᱫᱚ ᱟᱵᱚ ᱠᱤᱪᱷᱩ ᱩᱲᱤᱭᱟᱹ, ᱵᱟᱝᱞᱟ, ᱦᱤᱱᱫᱤ ᱛᱮᱵᱚ ᱥᱮᱪᱮᱫ ᱤᱫᱤᱭᱮᱱ ᱠᱷᱟᱱ ᱩᱱᱠᱩᱣᱟᱜ ᱠᱤᱪᱷᱩ ᱵᱚ ᱟᱯᱱᱟᱨ ᱤᱫᱤ ᱟᱠᱟᱜᱼᱟ᱾ ᱚᱱᱟ ᱠᱚ ᱚᱠᱟ ᱞᱮᱠᱟᱛᱮ ᱥᱚᱞᱦᱮᱜᱼᱟ ᱜᱚᱢᱠᱮ? ᱚᱱᱟ ᱫᱚ ᱮᱠᱟᱞ ᱱᱚᱣᱟ ᱯᱟᱹᱨᱥᱤ ᱛᱮ ᱚᱞ ᱛᱚᱞ, ᱚᱞ ᱯᱟᱲᱦᱟᱣ, ᱚᱱᱟᱜᱮ ᱰᱷᱮᱨ ᱞᱮᱠᱷᱟᱱ, ᱚᱱᱟᱜᱮ ᱥᱟᱸᱜᱮ ᱞᱮᱠᱷᱟᱱ ᱜᱮ ᱱᱚᱣᱟ ᱫᱚ ᱱᱤᱨᱲᱟᱹᱜᱼᱟ᱾ ᱢᱤᱫᱴᱟᱝ ᱠᱟᱛᱷᱟᱧ ᱢᱮᱱᱟ, ᱩᱲᱤᱭᱟᱹ ᱛᱮ ᱣᱟᱨᱰ ᱢᱤᱫᱴᱟᱝ ᱢᱮᱱᱟᱜᱼᱟ, ᱯᱨᱮᱨᱚᱬᱟ, ᱤᱝᱞᱤᱥ ᱛᱮᱠᱚ ᱢᱮᱱᱟ ᱤᱱᱥᱯᱟᱭᱟᱨ᱾ ᱟᱫᱚ ᱱᱤᱛᱚᱝ ᱡᱟᱦᱟᱸᱭ ᱜᱮ ᱠᱩᱞᱤᱭᱮᱫ ᱠᱚ ᱠᱷᱟᱱ, ᱯᱨᱮᱨᱚᱬᱟ ᱫᱚ ᱪᱮᱫ ᱥᱟᱱᱛᱟᱲ ᱛᱮ ᱢᱮᱱᱟᱜᱼᱟ ᱪᱮ ᱵᱟᱹᱱᱩᱜᱼᱟ? ᱯᱨᱮᱨᱚᱬᱟ ᱣᱟᱨᱰ ᱢᱤᱫ ᱦᱚᱲ ᱢᱮᱱ ᱥᱟᱱᱟᱭᱮ ᱠᱟᱱᱟ ᱡᱮ ᱩᱱᱤᱭᱟᱜ ᱠᱟᱹᱢᱤ ᱧᱮᱞᱛᱮ ᱤᱧ ᱫᱚ ᱟᱹᱰᱤᱧ ᱨᱟᱹᱥᱠᱟᱹᱭᱮᱱᱟ, ᱨᱤᱡᱷᱟᱹᱣᱮᱱᱟ, ᱟᱨ ᱵᱟᱝ ᱢᱤᱫ ᱦᱚᱲ ᱚᱱᱟ ᱴᱷᱟᱹᱣᱠᱟᱹ ᱥᱟᱺᱦᱤᱡ ᱢᱮᱱ ᱞᱮᱠᱷᱟᱱ ᱫᱚ ᱤᱧ ᱯᱨᱮᱨᱚᱬᱟᱧ ᱧᱟᱢ ᱠᱮᱜᱼᱟ᱾ ᱚᱱᱟ ᱟᱵᱚ ᱢᱟᱨᱮ ᱢᱟᱨᱮ ᱨᱚᱲ ᱟᱹᱲᱟᱹ ᱠᱚᱵᱚ ᱯᱟᱸᱡᱟ ᱤᱫᱤ ᱞᱮᱠᱷᱟᱱ ᱧᱟᱢ ᱟᱵᱚ, 1700 ᱢᱚᱥᱤᱦᱟ ᱨᱮᱫᱚ ᱱᱚᱣᱟ ᱫᱚᱠᱚ ᱢᱮᱱᱮᱫ ᱛᱟᱦᱮᱸᱫ ᱵᱟᱠᱟᱣ᱾ ᱵᱟᱠᱟᱣ ᱫᱚ ᱟᱵᱚᱣᱟᱜ ᱨᱚᱲ ᱟᱲᱟᱝ ᱠᱟᱱᱟ᱾ ᱚᱱᱠᱟ ᱜᱮ ᱟᱹᱰᱤ ᱰᱷᱮᱨ ᱢᱮᱱᱟᱜᱼᱟ, ᱟᱭᱢᱟ ᱚᱠᱚᱡ ᱢᱮᱱᱟᱜᱼᱟ ᱟᱵᱚᱣᱟᱜ᱾ ᱚᱱᱟ ᱠᱚ ᱱᱤᱛᱚᱜ ᱱᱩᱭ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱛᱩᱢᱟᱹᱞ ᱧᱟᱢ ᱠᱟᱛᱮ ᱨᱤᱠᱟᱹ ᱟᱠᱟᱫᱼᱟᱭ ᱡᱮ ᱢᱟᱨᱮ ᱚᱨᱮ ᱡᱟᱦᱟᱸ ᱟᱵᱚᱣᱟᱜ ᱨᱚᱲ ᱛᱟᱦᱮᱸᱭᱟ, ᱚᱱᱟᱭ ᱟᱹᱜᱩ ᱥᱚᱫᱚᱨ ᱟᱠᱟᱫ᱾ ᱥᱟᱶᱛᱮ ᱱᱤᱛᱚᱝ ᱱᱟᱣᱟ ᱱᱟᱣᱟᱱᱟᱜ ᱟᱹᱲᱟᱹ ᱡᱟᱦᱟᱸ ᱞᱟᱹᱠᱛᱤᱜ ᱠᱟᱱᱟ, ᱥᱟᱭᱮᱱᱴᱤᱯᱷᱤᱠᱟᱞᱤ ᱣᱟᱨᱰ, ᱦᱤᱥᱴᱳᱨᱤᱠᱟᱞᱤ, ᱡᱤᱭᱳᱜᱨᱟᱯᱷᱤᱠᱟᱞᱤ, ᱢᱮᱛᱷᱢᱮᱴᱤᱠᱟᱞᱤ, ᱚᱱᱟ ᱣᱟᱨᱰ ᱠᱚ ᱟᱵᱚ ᱯᱟᱹᱨᱥᱤ ᱨᱮ, ᱟᱵᱚ ᱯᱟᱹᱨᱥᱤ ᱨᱮᱭᱟᱜ ᱨᱚᱱᱚᱲ ᱨᱮ, ᱨᱚᱱᱚᱲ ᱠᱷᱚᱱ ᱱᱚᱣᱟ ᱫᱚ ᱰᱤᱨᱟᱭᱤᱵᱷ ᱠᱟᱛᱮ, ᱰᱮᱨᱤᱵᱷᱮᱥᱚᱱ ᱛᱮ ᱱᱚᱣᱟ ᱫᱚ ᱵᱮᱱᱟᱜ ᱠᱟᱱᱟ᱾ ᱱᱚᱝᱠᱟ ᱩᱭᱦᱟᱹᱨ ᱟᱹᱪᱩᱨ ᱛᱮ ᱨᱚᱲ ᱞᱮᱠᱷᱟᱱ ᱫᱚ ᱚᱱᱟ ᱫᱚ ᱦᱤᱲᱤᱡᱚᱜ ᱜᱮᱭᱟ, ᱵᱷᱩᱞᱩᱜ ᱜᱮᱭᱟ᱾ ᱚᱱᱟᱨᱮ ᱡᱮᱛᱮ ᱞᱮᱝᱜᱩᱭᱮᱡᱽ ᱨᱮᱭᱟᱜ ᱜᱮ, ᱤᱝᱞᱤᱥ ᱨᱮᱭᱟᱜ ᱪᱮᱫ ᱞᱮᱠᱟ ᱞᱟᱭᱤᱠ ᱠᱷᱚᱱ ᱯᱨᱤᱯᱷᱤᱠᱥ ᱞᱮᱠᱷᱟᱱ, ᱥᱟᱱᱛᱟᱲ ᱛᱮᱫᱚ ᱠᱚ ᱢᱮᱱᱟ ᱟᱜᱟᱛ ᱞᱮᱠᱷᱟᱱ, ᱟᱱᱞᱟᱭᱤᱠ ᱦᱩᱭᱱᱟ, ᱣᱟᱨᱰ ᱵᱮᱱᱟᱣ ᱮᱱᱟ᱾ ᱟᱨᱦᱚᱸ LY suffix ᱞᱮᱠᱷᱟᱱ, ᱥᱟᱱᱛᱟᱲ ᱛᱮᱫᱚ ᱠᱚ ᱢᱮᱱᱟ ᱡᱚᱛᱚᱡ ᱞᱮᱠᱷᱟᱱ, ᱟᱱᱞᱟᱭᱤᱠᱞᱤ ᱦᱩᱭᱱᱟ᱾ ᱚᱱᱠᱟᱜᱮ ᱟᱵᱚ ᱥᱟᱱᱛᱟᱲ ᱛᱮᱭᱟᱜ ᱦᱚᱸ ᱡᱚᱢ ᱢᱤᱫᱴᱟᱝ ᱣᱟᱨᱰ ᱢᱮᱱᱟᱜᱼᱟ᱾ ᱡᱚᱢ ᱫᱚ ᱠᱟᱱᱣᱟ ᱠᱟᱱᱟ, ᱠᱨᱤᱭᱟ ᱠᱟᱱᱟ᱾ ᱚᱸᱰᱮ ᱟᱜ ᱮᱢ ᱡᱟᱯᱟᱜ ᱠᱮᱫ ᱠᱷᱟᱱ ᱡᱚᱢᱟᱜ ᱠᱷᱟᱱ ᱱᱟᱣᱩᱱ ᱵᱮᱱᱟᱣ ᱮᱱᱟ᱾ ᱚᱱᱟ ᱦᱚᱸ ᱢᱤᱫᱴᱟᱝ ᱱᱟᱣᱟ ᱱᱟᱣᱟ ᱣᱟᱨᱰ ᱵᱮᱱᱟᱣ ᱨᱮᱱᱟᱜ ᱫᱷᱟᱹᱲ ᱠᱟᱱᱟ᱾ ᱚᱱᱠᱟᱜᱮ ᱡᱚᱜ ᱫᱚ ᱠᱨᱤᱭᱟ ᱠᱟᱱᱟ, ᱠᱟᱱᱣᱟ ᱠᱟᱱᱟ᱾ ᱚᱸᱰᱮ N ᱮᱢ ᱤᱱᱯᱷᱤᱠᱥ ᱠᱮᱫ ᱠᱷᱟᱱ ᱚᱱᱟ ᱫᱚ ᱡᱚᱱᱚᱜ ᱵᱮᱱᱟᱣ ᱮᱱᱟ᱾ ᱡᱚᱱᱚᱜ, ᱡᱚᱜ ᱠᱷᱚᱱ ᱚᱱᱟ ᱡᱚᱱᱚᱜ ᱫᱚ ᱵᱮᱱᱟᱣ ᱟᱠᱟᱱᱟ, ᱢᱮᱱᱫᱚ ᱡᱟᱦᱟᱱᱟᱜ ᱛᱮᱢ ᱡᱚᱜ ᱜᱟᱱᱟ, ᱚᱱᱟ ᱫᱚ ᱡᱚᱱᱚᱜ ᱠᱚ ᱢᱮᱛᱟᱜᱼᱟ᱾ ᱚᱱᱠᱟᱜᱮ ᱡᱟᱦᱟᱱᱟᱜ ᱜᱟᱸᱰᱮ ᱠᱚᱜᱼᱟ, ᱜᱟᱱᱟᱰᱮ, ᱡᱟᱦᱟᱱᱟᱜ ᱡᱟᱴᱟᱜᱚᱜᱼᱟ, ᱚᱱᱟ ᱫᱚ ᱡᱟᱱᱟᱴᱟ᱾ ᱚᱱᱠᱟ ᱟᱵᱚ ᱥᱟᱱᱛᱟᱲ ᱯᱟᱹᱨᱥᱤ ᱨᱮᱦᱚᱸ ᱰᱮᱨᱤᱵᱷᱮᱥᱚᱱ ᱢᱮᱱᱟᱜᱼᱟ᱾ ᱚᱱᱟ ᱰᱮᱨᱤᱵᱷᱮᱥᱚᱱ ᱢᱮᱱᱫᱚ ᱢᱟᱨᱮ ᱚᱨᱮ ᱨᱚᱲ ᱠᱚ ᱧᱮᱞ ᱦᱩᱭᱩᱜᱼᱟ, ᱚᱱᱟ ᱰᱤᱨᱟᱭᱤᱵᱷ ᱟᱠᱟᱱᱟ ᱚᱠᱟ ᱞᱮᱠᱟᱛᱮ, ᱚᱱᱟ ᱫᱷᱟᱹᱲ ᱯᱟᱸᱡᱟ ᱠᱟᱛᱮ ᱱᱟᱣᱟ ᱱᱟᱣᱟᱱᱟᱜ ᱵᱚ ᱵᱮᱱᱟᱣ ᱠᱷᱟᱱ ᱟᱹᱲᱟᱹ, ᱚᱱᱟ ᱫᱚ ᱟᱯᱱᱟᱨᱚᱜ ᱜᱮᱭᱟ, ᱦᱤᱲᱤᱧ ᱢᱮᱱᱛᱮ ᱵᱟᱝ ᱵᱷᱟᱹᱵᱤᱜᱼᱟ᱾ ᱟᱭᱢᱟ ᱥᱟᱨᱦᱟᱣ᱾ ᱜᱚᱢᱠᱮ, ᱩᱯᱨᱩᱢ ᱛᱟᱵᱤᱱ ᱵᱤᱱ ᱞᱟᱹᱭᱟ? ᱤᱧᱟᱹᱜ ᱧᱩᱛᱩᱢ ᱫᱚ ᱵᱷᱤᱢᱣᱟᱨ ᱢᱩᱨᱢᱩ, ᱵᱟᱵᱟ ᱥᱤᱫᱩᱞᱟᱞ ᱢᱩᱨᱢᱩ ᱵᱚᱸᱜᱟ ᱛᱟᱞᱟᱭᱮᱱᱟ ᱠᱤᱱ, ᱟᱨ ᱜᱚᱲᱚᱢᱤᱧ ᱦᱟᱲᱟᱢ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱛᱮᱦᱮᱧ ᱱᱚᱰᱮ ᱚᱠᱟ ᱚᱠᱟ ᱠᱷᱚᱱ ᱛᱤᱱᱟᱹᱜ ᱴᱤ ᱢᱟᱪᱮᱛ ᱵᱤᱱᱤᱰ ᱠᱚ ᱮᱢ? ᱴᱳᱴᱟᱞ 87 ᱠᱮᱱᱰᱤᱰᱮᱴ ᱠᱚ ᱛᱟᱦᱮᱸ ᱠᱟᱱᱟ᱾ ᱚᱱᱠᱟ ᱵᱷᱩᱵᱽᱱᱮᱥᱣᱚᱨ ᱦᱩᱭᱱᱟ, ᱠᱚᱞᱤᱝᱜᱚ ᱱᱚᱜᱚᱨ ᱦᱩᱭᱱᱟ, ᱡᱟᱡᱽᱯᱩᱨ, ᱟᱨ ᱰᱷᱮᱝᱠᱟᱱᱟᱞ ᱦᱩᱭᱱᱟ, ᱠᱮᱣᱚᱱᱡᱷᱚᱨ ᱦᱩᱭᱱᱟ, ᱟᱨ ᱟᱵᱚ ᱢᱚᱭᱩᱨᱵᱷᱚᱸᱡᱽ ᱦᱩᱭᱱᱟ᱾ ᱴᱳᱴᱟᱞ 87 ᱠᱮᱱᱰᱤᱰᱮᱴ ᱠᱚ ᱯᱟᱨᱴᱤᱥᱤᱯᱮᱴ ᱞᱟᱜᱼᱟ᱾ ᱟᱨ ᱚᱞᱪᱤᱠᱤ ᱛᱤᱱᱟᱹᱝ ᱠᱚ ᱵᱟᱰᱟᱭᱟ, ᱪᱮᱫ ᱞᱮᱠᱟ ᱚᱞ ᱞᱮᱜᱼᱟ ᱠᱚ, ᱚᱞ ᱨᱮᱱᱟᱜ ᱥᱴᱟᱭᱤᱞ ᱚᱠᱟ ᱞᱮᱠᱟᱱᱟ, ᱚᱱᱟ ᱞᱮᱠᱟᱛᱮ ᱵᱤᱱᱤᱰ ᱦᱟᱛᱟᱣ ᱮᱱᱟ᱾ ᱟᱨ ᱚᱸᱰᱮ ᱠᱷᱚᱱ ᱠᱚ ᱵᱟᱪᱷᱟᱣᱼᱟ ᱱᱟᱦᱟᱜ, ᱡᱟᱦᱟᱸᱭ ᱠᱚ ᱤᱭᱟᱹ, ᱩᱱᱠᱩ ᱟᱨᱦᱚᱸ ᱴᱨᱮᱱᱤᱝ ᱮᱢᱟ ᱠᱚᱣᱟ᱾ ᱪᱮᱫᱟᱜ ᱥᱮ ᱱᱤᱛᱚᱜ ᱤᱭᱩᱴᱤᱭᱩᱵᱽ ᱠᱚᱨᱮ ᱦᱚᱸᱵᱚᱱ ᱧᱮᱞᱮᱫ ᱠᱚᱣᱟ ᱡᱮ ᱜᱩᱨᱩ ᱜᱚᱢᱠᱮ ᱡᱟᱦᱟᱸ ᱞᱟᱹᱭ ᱟᱠᱟᱫᱼᱟ, ᱚᱱᱟ ᱵᱟᱝ ᱠᱟᱛᱮ ᱟᱨᱦᱚᱸ ᱟᱠᱚᱣᱟᱜ ᱯᱮᱴᱟᱨᱱ ᱛᱮᱠᱚ ᱯᱟᱲᱦᱟᱣᱮᱫ ᱠᱚᱣᱟ᱾ ᱢᱮᱱᱠᱷᱟᱱ ᱜᱩᱨᱩ ᱜᱚᱢᱠᱮ ᱡᱟᱦᱟᱸ ᱞᱟᱹᱭ ᱟᱠᱟᱫ ᱦᱚᱨ ᱰᱟᱦᱟᱨ ᱞᱮᱠᱟᱛᱮ ᱚᱠᱟ ᱞᱮᱠᱟ ᱠᱚ ᱯᱟᱲᱦᱟᱣᱮᱫ ᱠᱚᱣᱟ, ᱡᱮᱢᱚᱱ ᱟᱞᱚ ᱠᱚ ᱦᱟᱲᱟᱜᱚᱜ ᱢᱟ ᱢᱤᱫ ᱫᱤᱱ ᱦᱤᱞᱳᱜ, ᱦᱟᱯᱮᱱ ᱫᱤᱱ ᱨᱮ, ᱚᱱᱟ ᱞᱟᱹᱜᱤᱫ ᱢᱟᱪᱮᱫ ᱠᱚ ᱛᱮᱦᱮᱧ ᱵᱚᱱ ᱵᱟᱪᱷᱟᱣ ᱞᱟᱹᱜᱤᱫ ᱵᱚᱱ ᱵᱤᱱᱤᱰ ᱵᱚ ᱦᱟᱛᱟᱣ ᱠᱮᱜᱼᱟ᱾ ᱴᱳᱴᱟᱞ 87 ᱠᱮᱱᱰᱤᱰᱮᱴ ᱠᱚ ᱛᱟᱦᱮᱸ ᱠᱟᱱᱟ᱾ ᱟᱨ ᱧᱮᱞᱟᱵᱚᱱ ᱦᱟᱯᱮᱱ ᱫᱤᱱ ᱨᱮ ᱟᱨᱦᱚᱸ ᱛᱤᱱᱟᱹᱜ ᱵᱚᱱ ᱵᱮᱱᱟᱣ ᱫᱟᱲᱮᱭᱟᱠᱚᱣᱟ᱾ ᱛᱮᱦᱮᱧ ᱡᱟᱦᱟᱸ ᱠᱚ ᱯᱟᱥᱟ ᱵᱤᱱᱤᱰ ᱨᱮ, ᱩᱱᱠᱩ ᱫᱚ ᱠᱷᱟᱹᱞᱤ ᱡᱟᱦᱟᱸ ᱴᱟᱴᱟ ᱥᱴᱤᱞ ᱯᱨᱚᱡᱮᱠᱴ ᱪᱟᱹᱞᱩᱜ ᱠᱟᱱᱟ, ᱚᱱᱟ ᱨᱮᱠᱚ ᱢᱟᱪᱮᱫ ᱫᱟᱲᱮᱭᱟᱜᱼᱟ ᱪᱮ ᱮᱴᱟᱜ ᱠᱚ ᱡᱮᱱᱟᱨᱮᱞ ᱠᱚᱨᱮ? ᱩᱱᱠᱩ ᱡᱟᱦᱟᱸ ᱠᱚ ᱤᱭᱟᱹᱜ ᱠᱟᱱᱟ, ᱱᱚᱣᱟ ᱫᱚ ᱱᱟᱦᱟᱜ ᱧᱮᱞ ᱵᱤᱱ, ᱚᱱᱞᱤ ᱢᱟᱱᱮ ᱪᱤᱠᱤ ᱯᱟᱥᱱᱟᱣ ᱨᱮᱱᱟᱜ ᱯᱨᱚᱡᱮᱠᱴ ᱠᱟᱱᱟ, ᱴᱟᱴᱟ ᱥᱮᱫ ᱠᱷᱚᱱ ᱜᱚᱲᱚᱭ ᱮᱢᱚᱜ ᱠᱟᱱᱟ ᱡᱮ ᱵᱟᱝᱟ ᱡᱟᱦᱟᱸᱭ ᱠᱚ ᱪᱤᱠᱤ ᱠᱚ ᱪᱮᱫ ᱠᱚᱣᱟ ᱩᱱᱠᱩ 8 ᱢᱟᱱᱛᱷᱥ ᱨᱮᱱᱟᱜ ᱯᱨᱚᱡᱮᱠᱴ ᱠᱟᱱᱟ᱾ ᱚᱱᱟ ᱛᱟᱭᱱᱚᱢ ᱱᱮᱠᱥᱴ ᱤᱭᱟᱨ ᱟᱨᱦᱚᱸ ᱨᱤᱱᱤᱣᱜᱼᱟ, ᱚᱱᱠᱟᱜᱮ ᱨᱤᱱᱤᱣ ᱟᱠᱟ ᱛᱟᱦᱮᱱᱟ᱾ ᱟᱨ ᱡᱟᱦᱟᱸ ᱮᱴᱟᱜ ᱠᱚᱨᱮ, ᱱᱚᱣᱟ ᱫᱚ ᱱᱟᱦᱟᱜ ᱚᱱᱠᱟᱱ ᱤᱱᱥᱴᱤᱴᱤᱭᱩᱴ ᱢᱟ ᱵᱟᱝ ᱠᱟᱱᱟ ᱡᱮ ᱱᱚᱰᱮ ᱠᱷᱚᱱ ᱥᱟᱨᱴᱤᱯᱷᱤᱠᱮᱴ ᱮ ᱮᱢᱟ ᱠᱚᱣᱟ, ᱢᱮᱱᱠᱷᱟᱱ ᱤᱱᱟᱹᱜ ᱫᱚ ᱵᱮᱥᱤᱠ ᱱᱚᱞᱮᱡᱽ ᱠᱚ ᱧᱟᱢ ᱫᱟᱲᱮᱭᱟᱜᱼᱟ ᱡᱮ ᱵᱟᱝᱟ ᱪᱤᱠᱤ ᱨᱮᱱᱟᱜ ᱪᱮᱫ ᱪᱮᱫ, ᱚᱠᱟ ᱚᱠᱟ ᱡᱟᱭᱜᱟ ᱨᱮ ᱪᱮᱫ ᱞᱮᱠᱟ ᱵᱚᱱ ᱪᱮᱫᱚᱜᱼᱟ, ᱤᱱᱟᱹᱜᱮ᱾ ᱱᱤᱭᱟᱹ ᱯᱚᱨᱮ ᱱᱩᱠᱩ ᱢᱟᱪᱮᱫ ᱠᱚ ᱴᱨᱮᱱᱤᱝ ᱨᱮᱭᱟᱜ ᱵᱮᱵᱚᱥᱛᱷᱟ ᱢᱮᱱᱟᱜᱼᱟ ᱠᱤ? ᱦᱳᱭ, ᱱᱚᱣᱟ ᱛᱟᱭᱱᱚᱢ 3 ᱢᱟᱦᱟ ᱨᱮᱱᱟᱜ ᱴᱨᱮᱱᱤᱝ ᱴᱨᱟᱭᱵᱟᱞ ᱠᱟᱞᱪᱟᱨ ᱥᱳᱥᱟᱭᱴᱤ ᱨᱮ ᱦᱩᱭᱩᱜᱼᱟ, TCS ᱨᱮ ᱱᱟᱦᱟᱜ, ᱦᱟᱸᱰᱮ ᱴᱟᱴᱟ ᱱᱚᱜᱚᱨ ᱠᱟᱫᱢᱟ ᱨᱮ᱾ ᱟᱭᱢᱟ ᱥᱟᱨᱦᱟᱣ᱾ ᱜᱚᱢᱠᱮ, ᱩᱯᱨᱩᱢ ᱛᱟᱵᱤᱱ ᱞᱟᱹᱭ ᱵᱤᱱ᱾ ᱥᱟᱱᱟᱢ ᱠᱚ ᱡᱚᱦᱟᱨ᱾ ᱟᱹᱞᱤᱧ ᱫᱚ ᱞᱚᱫᱚ ᱴᱩᱰᱩ, ᱟᱨ ᱟᱵᱚ ᱱᱟᱦᱟᱜ ᱦᱟᱱᱛᱮ ᱰᱷᱮᱝᱠᱟᱱᱟᱲ ᱦᱚᱱᱚᱛ ᱠᱷᱚᱱ ᱵᱚ ᱦᱮᱡ ᱟᱠᱟᱱᱟ᱾ ᱪᱤᱠᱤ ᱛᱮ ᱛᱤᱱᱟᱹᱜ ᱵᱤᱱ ᱚᱞ ᱟᱠᱟᱫᱼᱟ? ᱪᱤᱠᱤ ᱛᱮᱫᱚ ᱱᱟᱦᱟᱜ ᱚᱱᱠᱟ ᱱᱚᱜᱼᱚᱭ ᱱᱟᱦᱟᱜ ᱱᱮᱥᱚᱜ ᱥᱮᱱᱮᱱ ᱥᱮᱨᱢᱟ ᱱᱟᱦᱟᱜ ᱥᱚᱱᱮᱨ ᱵᱚ ᱮᱢ ᱟᱠᱟᱫᱼᱟ᱾ ᱟᱨ ᱥᱟᱶᱛᱮ ᱱᱟᱦᱟᱜ ᱟᱵᱚ ᱟᱹᱛᱩ ᱫᱤᱥᱚᱢ ᱠᱚᱨᱮ ᱦᱚᱸ ᱱᱟᱦᱟᱜ ᱱᱚᱣᱟ ᱪᱤᱠᱤ ᱪᱮᱛᱟᱱ ᱨᱮ ᱠᱟᱹᱢᱤ ᱠᱟᱱᱟ ᱵᱚ᱾ ᱟᱨ ᱜᱤᱫᱽᱨᱟᱹ ᱠᱚᱦᱚᱸ ᱵᱚ ᱯᱟᱲᱦᱟᱣ ᱦᱚᱪᱚᱭᱮᱫ ᱠᱚᱣᱟ, ᱥᱟᱶᱛᱮ ᱟᱠᱚ ᱥᱟᱞᱟᱜ ᱛᱮ ᱟᱵᱚ ᱦᱚᱸ ᱵᱤᱱᱤᱰ ᱵᱚ ᱮᱢᱮᱫᱼᱟ, ᱟᱠᱚ ᱦᱚᱸᱵᱚ ᱮᱢ ᱦᱚᱪᱚᱭᱮᱫ ᱠᱚᱣᱟ, ᱚᱱᱠᱟ ᱪᱟᱹᱞᱩ ᱟᱠᱟᱱᱟ᱾ ᱪᱤᱠᱤ ᱥᱚᱱᱮᱨ ᱫᱚ ᱚᱠᱟ ᱢᱤᱰᱤᱭᱟᱢ ᱠᱷᱚᱱ ᱵᱤᱱ ᱮᱢ ᱞᱮᱫᱼᱟ? ᱢᱤᱰᱤᱭᱟᱢ ᱫᱚ ᱱᱟᱦᱟᱜ ᱞᱚᱭᱟᱨ ᱠᱷᱚᱱ ᱜᱮᱞᱤᱧ ᱮᱢ ᱞᱮᱫ ᱛᱟᱦᱮᱸ ᱫᱚ᱾ ᱛᱟᱨᱯᱚᱨᱮ ᱟᱵᱚ ᱱᱚᱣᱟ ᱱᱟᱦᱟᱜ ᱤᱭᱟᱹ ᱥᱟᱱᱛᱟᱞᱤ ᱮᱠᱟᱰᱮᱢᱤ ᱯᱟᱥᱴᱟ ᱥᱮᱫ ᱠᱷᱚᱱ ᱱᱟᱦᱟᱜ ᱵᱚ ᱮᱢ ᱞᱮᱫᱼᱟ᱾ ᱛᱮᱦᱮᱧ ᱱᱚᱰᱮ ᱡᱚ ᱢᱟᱪᱮᱫ ᱵᱤᱰᱟᱹᱣ ᱵᱤᱱᱤᱰ ᱮᱢᱚᱜ ᱵᱤᱱ ᱦᱮᱡ ᱞᱮᱱᱟ᱾ ᱦᱳᱭ᱾ ᱠᱩᱠᱞᱤ ᱠᱚ ᱪᱮᱫ ᱞᱮᱠᱟ ᱦᱮᱡ ᱞᱮᱱᱟ? ᱠᱩᱠᱞᱤ ᱠᱚᱢᱟ ᱚᱱᱠᱟ ᱵᱷᱟᱜᱮ ᱜᱮ ᱦᱮᱡ ᱞᱮᱱ ᱛᱟᱦᱮᱸ ᱫᱚ᱾ ᱡᱮᱛᱮ ᱵᱤᱱ ᱮᱢ ᱪᱟᱵᱟ ᱟᱠᱟᱫᱼᱟ? ᱦᱚᱸ, ᱢᱚᱴᱟᱢᱩᱴᱤ 75% ᱞᱤᱧ ᱮᱢ ᱟᱠᱟᱫᱼᱟ᱾ ᱟᱨ ᱵᱟᱹᱠᱤ ᱫᱚ ᱚᱱᱠᱟ ᱠᱟᱹᱡ ᱛᱟᱦᱮᱸ ᱧᱚᱜ ᱮᱱ ᱜᱮᱭᱟ᱾ ᱢᱟᱪᱮᱫ ᱠᱟᱱ ᱨᱮᱦᱚᱸ ᱵᱚ ᱟᱵᱚ ᱫᱚ ᱟᱹᱛᱩ ᱢᱟᱪᱮᱫ, ᱦᱮᱸ ᱪᱮ, ᱟᱨ ᱱᱚᱝᱠᱟ ᱥᱤᱞᱮᱠᱥᱚᱱ ᱢᱟᱪᱮᱫ ᱢᱟ ᱱᱟᱦᱟᱜ ᱵᱟᱝ᱾ ᱟᱹᱵᱤᱱ ᱮᱠᱟᱰᱮᱢᱤ ᱠᱷᱚᱱ ᱵᱤᱱ ᱥᱚᱱᱮᱨ ᱵᱤᱱ ᱮᱢ ᱟᱠᱟᱫᱼᱟ᱾ ᱦᱳᱭ᱾ ᱟᱨ ᱛᱮᱦᱮᱧᱟᱜ ᱱᱚᱰᱮ ᱱᱟᱦᱟᱜ TCS ᱯᱟᱦᱴᱟ ᱠᱷᱚᱱ ᱡᱟᱦᱟᱸ ᱟᱥᱲᱟ ᱪᱟᱹᱞᱩᱜ ᱠᱟᱱᱟ, ᱚᱱᱟ ᱨᱮᱭᱟᱜ ᱠᱩᱠᱞᱤ, ᱦᱟᱸᱰᱮᱱᱟᱜ ᱯᱟᱴᱷᱚ ᱟᱨ ᱱᱚᱰᱮᱱᱟᱜ ᱯᱷᱚᱨᱚᱠ ᱠᱤᱪᱷᱩ ᱵᱤᱱ ᱵᱩᱡᱷᱟᱹᱣ ᱠᱮᱫᱟ ᱥᱮ ᱥᱚᱢᱟᱱ ᱞᱮᱠᱟ ᱵᱤᱱ ᱵᱩᱡᱷᱟᱹᱣ ᱠᱮᱫᱟ? ᱚᱱᱠᱟ ᱫᱚ ᱱᱟᱦᱟᱜ ᱱᱟᱥᱮ ᱫᱚ ᱯᱷᱚᱨᱚᱠᱚᱜ ᱠᱟᱱ ᱜᱮᱭᱟ᱾ ᱟᱨ ᱚᱱᱠᱟ ᱫᱚ ᱦᱟᱱᱟ ᱫᱚ ᱱᱟᱦᱟᱜ ᱡᱮᱦᱮᱛᱩ ᱟᱵᱚ ᱱᱚᱝᱠᱟ ᱥᱟᱫᱷᱟᱨᱚᱱᱚᱛᱚ ᱤᱭᱟᱹ ᱨᱮ ᱱᱟᱦᱟᱜ ᱵᱚ ᱪᱟᱹᱞᱩ ᱟᱠᱟᱫ ᱠᱷᱟᱱ ᱫᱚ ᱩᱱᱟᱹᱜ ᱟᱸᱴ ᱠᱚᱥᱪᱮᱱ ᱠᱚᱫᱚ ᱱᱟᱦᱟᱜ ᱵᱟᱝ ᱦᱤᱡᱩᱜ ᱛᱟᱦᱮᱸ ᱫᱚ᱾ ᱟᱫᱚ ᱱᱚᱰᱮ ᱚᱱᱟ ᱠᱷᱚᱱ ᱠᱤᱪᱷᱩ ᱢᱟᱱᱮ ᱫᱚ ᱢᱟᱪᱮᱫ ᱞᱟᱹᱜᱤᱫ, ᱚᱱᱟ ᱫᱚ ᱥᱴᱩᱰᱮᱱᱴ ᱞᱟᱹᱜᱤᱫ ᱦᱤᱡᱩᱜ ᱠᱟᱱ ᱛᱟᱦᱮᱸᱫ ᱟᱨ ᱱᱚᱣᱟ ᱫᱚ ᱢᱟᱪᱮᱫ ᱞᱟᱹᱜᱤᱫ ᱦᱤᱡᱩᱜ ᱠᱟᱱᱟ, ᱢᱮᱱ ᱫᱚ ᱱᱟᱦᱟᱜ ᱱᱟᱥᱮ ᱯᱷᱚᱨᱚᱠ ᱫᱚ ᱛᱟᱦᱮᱱ ᱠᱟᱱ ᱜᱮᱭᱟ᱾ ᱦᱳᱭ᱾ ᱜᱚᱢᱠᱮ, ᱩᱯᱨᱩᱢ ᱛᱟᱹᱵᱤᱱ ᱵᱤᱱ ᱞᱟᱹᱭᱟ? ᱟᱹᱞᱤᱧᱟᱜ ᱧᱩᱛᱩᱢ ᱫᱚ ᱢᱚᱫᱷᱩ ᱢᱟᱨᱰᱤ᱾ ᱵᱷᱩᱵᱽᱱᱮᱥᱚᱨ ᱠᱷᱚᱱᱞᱤᱧ ᱦᱮᱡ ᱟᱠᱟᱱᱟ, ᱱᱟᱞᱠᱳ ᱴᱚᱞᱟ, ᱱᱟᱞᱠᱳ ᱵᱚᱥᱛᱤ ᱠᱷᱚᱱᱟᱜ᱾ ᱛᱚ ᱟᱹᱞᱤᱧ ᱫᱚ ᱚᱞᱪᱤᱠᱤ ᱨᱮᱫᱚ ᱥᱚᱱᱮᱨ ᱞᱤᱧ ᱥᱟᱹᱛ ᱟᱠᱟᱫᱼᱟ 2006-7 ᱨᱮ᱾ ᱛᱚ ᱚᱱᱟ ᱫᱚ ᱜᱩᱨᱩ ᱜᱚᱢᱠᱮ ᱵᱤᱨᱫᱟᱹᱜᱟᱲ ᱡᱟᱦᱟᱸ ᱰᱟᱸᱰᱵᱩᱥ ᱠᱷᱚᱱᱟᱜ, ᱚᱸᱰᱮ ᱠᱷᱚᱱᱟᱜ ᱜᱮ᱾ ᱟᱨ ᱟᱵᱚ ᱡᱟᱦᱟᱸ ᱟᱥᱮᱠᱟ ᱨᱮ ᱡᱟᱦᱟᱸ ᱛᱟᱵᱚ ᱛᱟᱦᱮᱸ ᱠᱟᱱᱟ 2004 ᱨᱮ ᱴᱤᱪᱟᱨ ᱴᱨᱮᱱᱤᱝ ᱞᱮᱠᱟᱛᱮ, ᱢᱟᱪᱮᱫ ᱴᱨᱮᱱᱤᱝ ᱞᱮᱠᱟᱛᱮ, ᱚᱸᱰᱮ ᱦᱚᱸ ᱢᱟᱪᱮᱫ ᱴᱨᱮᱱᱤᱝ ᱠᱟᱛᱮ ᱞᱤᱧ ᱥᱟᱹᱛ ᱟᱠᱟᱫᱼᱟ ᱞᱤᱧ ᱥᱮᱠᱮᱱᱰ ᱰᱤᱵᱷᱤᱡᱚᱱ ᱛᱮ᱾ ᱟᱫᱚ ᱛᱮᱦᱮᱧ ᱡᱟᱦᱟᱸ ᱱᱚᱣᱟ TCS ᱯᱟᱦᱴᱟ ᱠᱷᱚᱱᱟᱜ ᱟᱹᱞᱤᱧ ᱫᱟᱣ ᱞᱤᱧ ᱧᱟᱢ ᱟᱠᱟᱫᱼᱟ, ᱚᱱᱟ ᱵᱷᱩᱵᱽᱱᱮᱥᱚᱨ ᱠᱷᱚᱱᱟᱜ ᱠᱚ ᱵᱷᱮᱡᱟ ᱟᱠᱟᱫ ᱞᱤᱧᱟ ᱠᱚ, ᱚᱱᱟ ᱫᱚ ᱟᱹᱰᱤ ᱜᱚᱨᱚᱵᱽ ᱞᱤᱧ ᱵᱩᱡᱷᱟᱹᱣᱮᱫᱼᱟ ᱟᱨ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱞᱤᱧ᱾ ᱪᱮᱫ ᱞᱮᱠᱟ, ᱠᱩᱠᱞᱤ ᱠᱚ ᱪᱮᱫ ᱞᱮᱠᱟ ᱦᱮᱡ ᱞᱮᱱᱟ? ᱟᱨ ᱛᱮᱦᱮᱧᱟᱜ ᱡᱟᱦᱟᱸ ᱠᱩᱠᱞᱤ ᱚᱱᱠᱟ ᱱᱟᱯᱟᱭ ᱦᱮᱡ ᱞᱮᱱᱟ, ᱢᱟᱱᱮ ᱡᱚᱛᱚ ᱠᱩᱠᱞᱤ ᱨᱮ ᱞᱟᱹᱱᱟᱹᱭ ᱚᱞ ᱠᱚ ᱢᱮᱱ ᱟᱠᱟᱫ ᱛᱟᱦᱮᱱᱚᱜ, ᱚᱸᱰᱮ ᱚᱞ ᱟᱠᱟᱱᱟ ᱡᱚᱛᱚ ᱠᱩᱠᱞᱤ ᱨᱮ ᱞᱟᱹᱱᱟᱹᱭ ᱚᱞ ᱯᱮ, ᱢᱮᱱᱠᱷᱟᱱ ᱡᱚᱛᱚ ᱠᱩᱠᱞᱤ ᱨᱮ ᱞᱟᱹᱱᱟᱹᱭ ᱵᱟᱹᱞᱤᱧ ᱯᱩᱨᱟᱹᱣ ᱫᱟᱲᱮᱭᱟᱫᱟ᱾ ᱪᱤᱠᱟᱹᱛᱮ? ᱡᱚᱛᱚ ᱜᱮ ᱦᱮᱡ ᱟᱠᱟᱱᱟ ᱞᱟᱹᱱᱟᱹᱭ, ᱢᱟᱱᱮ ᱡᱚᱛᱚ ᱜᱮ ᱚᱱᱠᱟᱱ ᱜᱟᱱᱟᱜ ᱦᱮᱡ ᱟᱠᱟᱱᱟ, ᱡᱟᱦᱟᱸ ᱚᱞ ᱚᱞ ᱛᱮ ᱩᱱᱟᱹᱜ ᱥᱯᱤᱰ ᱵᱟᱹᱞᱤᱧ ᱚᱞ ᱫᱟᱲᱮᱭᱟᱫᱟ, ᱡᱟᱦᱟᱸ ᱯᱷᱚᱲᱚ ᱨᱮ ᱵᱟᱹᱞᱤᱧ ᱚᱞ ᱯᱩᱨᱟᱹᱣ ᱫᱟᱲᱮᱭᱟᱫᱟ ᱞᱤᱧ᱾ ᱟᱭᱢᱟ ᱥᱟᱨᱦᱟᱣ᱾ ᱩᱯᱨᱩᱢ ᱵᱤᱱ ᱞᱟᱹᱭᱟ? ᱥᱟᱱᱟᱢ ᱠᱚᱜᱮ ᱡᱚᱦᱟᱨ᱾ ᱧᱩᱛᱩᱢ ᱛᱟᱹᱞᱤᱧ ᱫᱚ ᱜᱤᱛᱟᱧᱡᱚᱞᱤ ᱢᱩᱨᱢᱩ, ᱰᱤᱥᱴᱨᱤᱠᱴ ᱠᱮᱣᱚᱱᱡᱷᱚᱨ, ᱟᱹᱛᱩ ᱴᱤᱠᱚᱨᱯᱟᱲᱟ᱾ ᱪᱤᱠᱤ ᱛᱮ ᱛᱤᱱᱟᱹᱜ ᱵᱤᱱ ᱚᱞ ᱟᱠᱟᱫᱼᱟ? ᱪᱤᱠᱤ ᱛᱮᱫᱚ PG ᱞᱤᱧ ᱠᱚᱢᱯᱞᱤᱴ ᱟᱠᱟᱫᱼᱟ᱾ ᱚᱠᱟ ᱢᱟᱫᱽᱫᱷᱚᱢ ᱛᱮ? ᱢᱤᱰᱤᱭᱟᱢ? ᱪᱚᱞᱚ᱾ ᱥᱟᱱᱛᱟᱲᱤ ᱮᱠᱟᱰᱮᱢᱤ᱾ ᱱᱚᱰᱮ ᱛᱮᱦᱮᱧ ᱢᱟᱪᱮᱫ ᱵᱤᱰᱟᱹᱣ ᱵᱤᱱᱤᱰ ᱮᱢ ᱵᱤᱱ ᱦᱮᱡ ᱟᱠᱟᱱᱟ, ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱹᱰᱤ ᱱᱟᱯᱟᱭ ᱜᱮᱞᱤᱧ ᱵᱩᱡᱷᱟᱹᱣ ᱠᱮᱜᱼᱟ ᱞᱤᱧ᱾ ᱠᱩᱠᱞᱤ ᱠᱚ ᱪᱮᱫ ᱞᱮᱠᱟ? ᱥᱚᱦᱚᱡ ᱥᱚᱦᱚᱡᱟᱜ ᱦᱮᱡ ᱞᱮᱱᱟ ᱥᱮ ᱠᱚᱥᱴᱚᱣᱟᱜ ᱦᱮᱡ ᱞᱮᱱᱟ? ᱥᱚᱦᱚᱡ ᱥᱚᱦᱚᱡ ᱫᱷᱟᱨᱟ ᱜᱮ ᱦᱮᱡ ᱞᱮᱱᱟ ᱛᱚ, ᱚᱠᱛᱚ ᱵᱟᱭ ᱯᱩᱨᱟᱹᱣ ᱞᱮᱱᱟ᱾ ᱩᱯᱨᱩᱢ ᱵᱤᱱ ᱞᱟᱹᱭᱟ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱞᱟᱠᱷᱮᱱ ᱦᱮᱢᱵᱨᱚᱢ᱾ ᱛᱤᱨᱤᱝ ᱠᱷᱚᱱᱟᱜ ᱞᱤᱧ ᱦᱮᱡ ᱟᱠᱟᱱᱟ, ᱛᱤᱨᱤᱝ ᱵᱞᱚᱠ ᱠᱷᱚᱱᱟᱜ᱾ ᱪᱤᱠᱤ ᱛᱮ ᱛᱤᱱᱟᱹᱜ ᱵᱤᱱ ᱚᱞ ᱟᱠᱟᱫᱼᱟ? ᱮᱰᱵᱷᱟᱱᱥ ᱞᱤᱧ ᱚᱞ ᱟᱠᱟᱫᱼᱟ᱾ ᱚᱠᱟ ᱢᱤᱰᱤᱭᱟᱢ ᱠᱷᱚᱱ? ᱛᱤᱨᱤᱝ ᱟᱥᱮᱠᱟ᱾ ᱛᱤᱨᱤᱝ ᱟᱥᱮᱠᱟ᱾ ᱛᱮᱦᱮᱧ ᱡᱚ ᱢᱟᱪᱮᱫ ᱵᱤᱰᱟᱹᱣ ᱵᱤᱱᱤᱰ ᱮᱢᱚᱜ ᱵᱤᱱ ᱦᱮᱡ ᱞᱮᱱᱟ, ᱠᱩᱠᱞᱤ ᱠᱚ ᱪᱮᱫ ᱞᱮᱠᱟ? ᱡᱮᱛᱮ ᱞᱟᱹᱱᱟᱹᱭ ᱵᱤᱱ ᱮᱢ ᱟᱠᱟᱫᱼᱟ? ᱦᱚᱸ, ᱚᱱᱠᱟ ᱵᱷᱟᱹᱜᱤ ᱜᱮ ᱦᱩᱭ ᱞᱮᱱ ᱛᱟᱦᱮᱸᱫ ᱟᱨ ᱵᱮᱥ ᱜᱮ ᱦᱩᱭ ᱟᱠᱟᱱᱟ᱾ ᱡᱮᱛᱮ ᱞᱟᱹᱱᱟᱹᱭ ᱵᱤᱱ ᱮᱢ ᱪᱟᱵᱟ ᱟᱠᱟᱫᱼᱟ? ᱦᱚᱸ, ᱡᱮᱛᱮ ᱜᱮ᱾ ᱱᱚᱣᱟ ᱵᱟᱠᱷᱨᱟ ᱵᱤᱱ ᱥᱟᱯᱲᱟᱣ ᱞᱮᱱᱟ, ᱯᱨᱤᱯᱮᱭᱟᱨ ᱞᱮᱱᱟ ᱵᱤᱱ ᱥᱮ ᱱᱚᱝᱠᱟ ᱜᱮ? ᱵᱟᱝᱜᱮ, ᱱᱚᱝᱠᱟ ᱱᱟᱥᱮ ᱫᱷᱟᱨᱟ ᱯᱨᱤᱯᱮᱭᱟᱨ ᱦᱩᱭ ᱞᱮᱱᱟ, ᱩᱱᱟᱹᱜ ᱫᱚ ᱵᱟᱝᱟ᱾ ᱡᱟᱦᱟᱸ ᱠᱩᱠᱞᱤ ᱠᱚ ᱦᱮᱡ ᱞᱮᱱᱟ, ᱡᱚᱛᱚ ᱠᱚᱵᱤᱱ ᱯᱟᱲᱦᱟᱣ ᱧᱟᱢ ᱞᱮᱫ ᱜᱮᱭᱟ ᱱᱟᱦᱟᱜ? ᱦᱳᱭ, ᱦᱳᱭ, ᱚᱱᱠᱟ᱾ ᱡᱚᱛᱚ ᱜᱮᱵᱤᱱ ᱚᱞ ᱪᱟᱵᱟ ᱟᱠᱟᱫᱟ? ᱡᱚᱛᱚ ᱜᱮ᱾ ᱯᱚᱥᱪᱤᱢ ᱵᱟᱝᱞᱟ ᱥᱠᱩᱞ ᱥᱟᱨᱵᱷᱤᱥ ᱠᱚᱢᱤᱥᱚᱱᱟᱜ ᱫᱩᱨᱱᱤᱛᱤ ᱵᱤᱨᱩᱫᱽ ᱨᱮ ᱯᱷᱟᱨᱥᱴ SLST 2016 ᱨᱮᱱᱟᱜ 9 ᱟᱨ 10 ᱪᱟᱱᱟᱪ ᱥᱟᱶᱛᱮ 11 ᱟᱨ 12 ᱪᱟᱱᱟᱪ ᱛᱷᱚᱠ ᱨᱮ ᱢᱟᱪᱮᱛ ᱢᱟᱪᱮᱛᱟᱹᱱᱤ ᱞᱮᱠᱟᱛᱮ ᱚᱞ ᱢᱮᱨᱤᱴ ᱞᱤᱥᱴᱮᱰ ᱟᱠᱟᱱ ᱪᱟᱹᱠᱨᱤ ᱧᱟᱧᱟᱢ ᱨᱟᱹᱥᱤᱭᱟᱹ ᱠᱚ ᱟᱹᱰᱤ ᱩᱥᱟᱹᱨᱟ ᱵᱟᱦᱟᱞᱤ ᱠᱚ ᱧᱟᱢ ᱢᱟ, ᱥᱮᱪᱮᱫ ᱵᱤᱨᱫᱟᱹᱜᱟᱲ ᱠᱚᱨᱮ ᱚᱱᱠᱟᱱ ᱫᱟᱹᱵᱤ ᱥᱟᱛᱟᱢ ᱟᱛᱮ ᱪᱟᱹᱠᱨᱤ ᱠᱚ ᱧᱟᱧᱟᱢ ᱠᱟᱱ ᱨᱟᱹᱥᱤᱭᱟᱹ ᱠᱚ ᱯᱚᱥᱪᱤᱢ ᱵᱟᱝᱞᱟ ᱯᱚᱱᱚᱛ ᱢᱟᱦᱟ ᱱᱟᱜᱟᱨ ᱠᱳᱞᱠᱟᱛᱟ ᱫᱷᱚᱨᱢᱚᱛᱚᱞᱟ ᱨᱮ ᱢᱮᱱᱟᱜ ᱜᱟᱱᱫᱷᱤᱭᱟᱜ ᱵᱮᱱᱟᱣ ᱟᱠᱟᱱ ᱯᱩᱨᱟᱹ ᱦᱚᱲᱢᱚ ᱢᱮᱲ ᱢᱩᱴᱷᱟᱹᱱ ᱥᱟᱢᱟᱝ ᱨᱮ 8 ᱚᱠᱴᱳᱵᱚᱨ 2021 ᱢᱟᱹᱦᱤᱛ ᱦᱤᱞᱚᱜ ᱠᱷᱚᱱ ᱫᱷᱚᱨᱱᱟ ᱚᱵᱚᱥᱛᱷᱟ ᱠᱚ ᱪᱚᱦᱚᱞ ᱤᱫᱤᱭᱮᱫᱟ ᱢᱤᱫ ᱞᱮᱛᱟᱲ᱾ ᱫᱷᱚᱨᱱᱟ ᱚᱵᱚᱥᱛᱷᱟ ᱨᱮᱠᱚ ᱫᱩᱲᱩᱵ ᱟᱠᱟᱱ ᱪᱟᱹᱠᱨᱤ ᱧᱟᱧᱟᱢ ᱨᱟᱹᱥᱤᱭᱟᱹ ᱠᱚᱣᱟᱜ ᱢᱚᱪᱟ ᱠᱷᱚᱱ ᱜᱮ ᱵᱟᱲᱟᱭᱮᱱᱟ ᱵᱟᱝᱢᱟ ᱯᱚᱱᱚᱛ ᱨᱮᱱᱟᱜ ᱱᱟᱜᱟᱢ ᱨᱮ ᱱᱚᱣᱟ ᱫᱚ ᱞᱚᱡᱤᱨ ᱵᱟᱹᱱᱩᱜ ᱜᱷᱚᱴᱚᱱ ᱜᱮ ᱠᱟᱱᱟ᱾ ᱥᱟᱨ ᱥᱟᱹᱜᱩᱱ ᱴᱤᱵᱷᱤ ᱠᱮᱢᱮᱨᱟ ᱥᱮᱞᱮᱫ ᱞᱮᱱ ᱦᱤᱞᱚᱜ ᱫᱚ ᱫᱷᱚᱨᱱᱟ ᱚᱵᱚᱥᱛᱷᱟ ᱮᱞᱠᱷᱟ ᱫᱚ 510 ᱫᱤᱱ ᱦᱩᱭ ᱟᱠᱟᱱᱟ᱾ ᱢᱟᱪᱮᱛ ᱢᱟᱪᱮᱛᱟᱹᱱᱤ ᱞᱮᱠᱟᱛᱮ ᱪᱟᱹᱠᱨᱤ ᱠᱚ ᱧᱟᱧᱟᱢ ᱠᱟᱱ ᱨᱟᱹᱥᱤᱭᱟᱹ ᱠᱚᱣᱟᱜ ᱢᱚᱪᱟ ᱠᱟᱛᱷᱟ ᱠᱷᱚᱱ ᱜᱮ ᱵᱟᱲᱟᱭ ᱧᱟᱢ ᱮᱱᱟ ᱵᱟᱝᱢᱟ ᱠᱳᱨᱴ ᱨᱮᱱᱟᱜ ᱯᱟᱨᱢᱤᱥᱚᱱ ᱦᱟᱛᱟᱣ ᱠᱟᱛᱮᱫ ᱜᱮ ᱱᱚᱝᱠᱟᱱ ᱨᱮᱲᱦᱟ ᱫᱷᱚᱨᱱᱟ ᱚᱵᱚᱥᱛᱷᱟ ᱨᱮᱠᱚ ᱫᱩᱲᱩᱵ ᱟᱠᱟᱱᱟ᱾ ᱢᱤᱫ ᱵᱟᱨ ᱟᱭᱳ ᱦᱚᱲ ᱫᱚ ᱜᱤᱫᱟᱹᱨ ᱦᱚᱵᱚᱨ ᱠᱟᱛᱮᱫ ᱜᱮ ᱫᱷᱚᱨᱱᱟ ᱚᱵᱚᱥᱛᱷᱟ ᱨᱮᱠᱚ ᱫᱩᱲᱩᱵ ᱟᱠᱟᱱᱟ᱾ ᱪᱟᱹᱠᱨᱤ ᱟᱹᱣᱨᱤ ᱧᱟᱢ ᱫᱷᱟᱹᱵᱤᱡ ᱫᱚ ᱫᱷᱚᱨᱱᱟ ᱚᱵᱚᱥᱛᱷᱟ ᱫᱚᱠᱚ ᱪᱚᱦᱚᱞ ᱤᱫᱤ ᱜᱮᱭᱟ ᱢᱮᱱᱛᱮ ᱠᱚ ᱞᱟᱹᱭ ᱟᱠᱟᱫᱟ᱾ ᱫᱮᱞᱟᱵᱚᱱ ᱱᱤᱛᱚᱜ ᱫᱚ ᱢᱮᱨᱤᱴ ᱞᱤᱥᱴᱮᱰ ᱪᱟᱹᱠᱨᱤ ᱠᱚ ᱧᱟᱧᱟᱢ ᱠᱟᱱ ᱨᱟᱹᱥᱤᱭᱟᱹ ᱠᱚ ᱪᱮᱫ ᱞᱮᱠᱟ ᱫᱷᱚᱨᱱᱟ ᱚᱵᱚᱥᱛᱷᱟ ᱠᱚ ᱪᱚᱦᱚᱞ ᱤᱫᱤᱭᱮᱫᱟ ᱟᱨ ᱚᱱᱟ ᱥᱟᱛᱟᱢ ᱠᱚ ᱤᱫᱤ ᱠᱟᱛᱮᱫ ᱪᱮᱫ ᱠᱚᱠᱚ ᱞᱟᱹᱭ ᱟᱠᱟᱫᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱢᱟᱦᱟᱱᱟᱜᱟᱨ ᱠᱳᱞᱠᱟᱛᱟ ᱫᱷᱚᱨᱢᱚᱛᱚᱞᱟ ᱠᱷᱚᱱ ᱵᱤᱭᱩᱨᱳ ᱨᱤᱯᱳᱨᱴ, ᱥᱟᱨ ᱥᱟᱹᱜᱩᱱ ᱴᱤᱵᱷᱤ᱾ ᱪᱟᱹᱠᱨᱤ ᱨᱮᱭᱟᱜ ᱧᱩᱛᱩᱢ ᱨᱮ ᱛᱟᱦᱮᱸ ᱞᱮᱱ ᱛᱟᱠᱚᱣᱟ, ᱡᱮ ᱯᱮᱱᱮᱞ ᱞᱤᱥᱴ ᱠᱚᱨᱮ ᱧᱩᱛᱩᱢ ᱛᱟᱦᱮᱸ ᱞᱮᱱ ᱛᱟᱠᱚᱣᱟ᱾ 510 ᱫᱤᱱ ᱠᱚ ᱫᱩᱲᱩᱵ ᱟᱠᱟᱱᱟ, ᱛᱮᱦᱮᱧ ᱫᱷᱟᱹᱨᱤᱡ ᱦᱚᱸ ᱩᱱᱠᱩ ᱢᱟᱱᱮ ᱯᱮᱱᱮᱞ ᱞᱤᱥᱴ ᱨᱮ ᱧᱩᱛᱩᱢ ᱛᱟᱦᱮᱸ ᱠᱟᱛᱮ ᱩᱱᱠᱩ ᱪᱟᱹᱠᱨᱤ ᱨᱮᱱᱟᱜ ᱱᱤᱭᱳᱜᱽ ᱵᱟᱠᱚ ᱧᱟᱢ ᱠᱟᱫᱟ᱾ ᱚᱱᱟ ᱠᱷᱟᱹᱛᱤᱨ ᱛᱮ ᱱᱚᱰᱮ ᱥᱮᱴᱮᱨ ᱦᱩᱭ ᱠᱟᱱᱟ᱾ ᱟᱨ ᱱᱤᱛᱚᱜ ᱱᱩᱠᱩ ᱵᱚᱱ ᱠᱩᱞᱤ ᱠᱚᱣᱟ, ᱱᱩᱠᱩ ᱪᱮᱫ ᱦᱚᱛᱮᱡ ᱛᱮ ᱱᱚᱰᱮ ᱠᱚ ᱦᱮᱡ ᱟᱠᱟᱱᱟ᱾ এই যে আপনারা অনশনে বসছেন কেন? আমরা 2016 স্টেট লেভেল সিলেকশন টেস্ট 9 two 12 লেভেলে পরীক্ষা দিয়েছিলাম। ওই পরীক্ষায় পাশ করে লিস্টেড হয়েছি, কিন্তু লিস্টটা হওয়ার পর দেখলাম এই প্যানেলে হাজার হাজার অসঙ্গতি, অস্বচ্ছ, দুর্নীতি পরিপূর্ণ। এই দুর্নীতির কারণে আমরা বঞ্চিত হয়েছি। অযোগ্য বহু ছেলেমেয়ে যারা পাশ করেনি, নন লিস্টেড ক্যান্ডিডেট, তারা কিন্তু চাকরি করছে। আমরা বহু প্রমাণ কিন্তু স্কুল সার্ভিস কমিশন, শিক্ষা দপ্তর সবাইকে আমরা দিয়েছি, আমরা সুরাহা পাইনি। বারবার আমরা প্রতিশ্রুতি, আশ্বাস পাচ্ছি, কিন্তু বাস্তব রূপ আমরা এখনও পাইনি। এই দীর্ঘদিন ধরে আমরা হকের দাবির জন্য, ন্যায্য অধিকারের জন্য ধর্ণা অবস্থান চালিয়ে যাচ্ছি। আজকের আমাদের ধর্ণা অবস্থানের 510তম দিন, যেটা পশ্চিমবঙ্গে তথা ভারতবর্ষের ইতিহাসে নজিরবিহীন ঘটনা। আজও পর্যন্ত কিন্তু আমরা ন্যায়ের দাবি বা অধিকারটা আমরা ফিরে পাইনি। আপনারা কি চাইছেন আপনারা? আমরা চাই যে, যে লিস্ট থেকে অযোগ্য বহু চাকরি প্রার্থীকে চাকরি দেওয়া হয়েছে এবং তারা বিদ্যালয়ে চাকরি করছে, অথচ আমরা যোগ্যতা থাকা সত্ত্বেও আমরা কিন্তু সেই হকের দাবি বা চাকরিটা পাইনি। আমরা চাই অবিলম্বে 9 টু 12 যারা লিস্টে আছে প্রত্যেকের নিয়োগ চাই আমরা, সকলের নিয়োগ আমরা অবিলম্বে চাই। আমাদের মাধ্যমে রাজ্যের ঊর্ধ্বতন কর্তৃপক্ষ যারা আছে তাদেরকে আমরা এই ধর্ণামঞ্চের পক্ষ থেকে মানবিক আবেদন জানাচ্ছি যে দ্রুত সমাধান করুন। তদন্ত তদন্তের মতো চলছে, কোর্ট থেকে এই নিয়োগের বিষয়ে কোনো স্টে অর্ডার দেয়নি। তাই আমরা চাই অবিলম্বে 9 টু 12 সকল মেধা তালিকাভুক্ত যারা বর্তমানে আছে সকলকে নিয়োগ চাই আমরা। আপনারা কতদিন এই ধর্ণা অবস্থান চালিয়ে যাবেন? যতদিন পর্যন্ত আমাদের ন্যায্য দাবি অধিকার ফিরে না পাবো, অর্থাৎ এই লিস্টে সকলের নিয়োগপত্র যতদিন আমরা না পাচ্ছি, যতদিন পর্যন্ত আমরা নিয়োগপত্র না পেয়ে স্কুলে যেতে পারছি, ততদিন পর্যন্ত আমরা ধর্ণা অবস্থান চালিয়ে যাব। আপনারা সরকার পক্ষ থেকে কোনো ইতিবাচক সাড়া পাচ্ছেন? হ্যাঁ, আমরা গত কয়েকদিন আগে সরকার পক্ষে সঙ্গে আমরা বৈঠক করেছি। এই ধর্ণা মঞ্চের আটজন প্রতিনিধি দলের গিয়ে শিক্ষামন্ত্রী ছিলেন, অভিষেক বন্দ্যোপাধ্যায়ও ছিলেন। ওনাদের উপরে আস্থা বিশ্বাস আছে যে আমাদের দ্রুত সমাধান করবেন এবং বঞ্চনার দ্রুত সমাধান হবে। আপনার নাম কি? আমার নাম পলাশ মণ্ডল। আমি সোনারপুর, দক্ষিণ 24 পরগনা থেকে এসেছি। আসছেন। আমাদের নিয়োগটা যাতে দ্রুত হোক, তার জন্য আমরা ধর্ণা বসছি। 510 দিন আমাদের হয়ে গেল এই ধর্ণা মঞ্চে। তো আমরা চাচ্ছি, 9 টু 12 অল মেরিট যারা ক্যান্ডিডেট আছে, আমাদের দ্রুত নিয়োগ দেওয়া হোক। আপনারা কতদিন এখানে ধর্ণা মঞ্চে বসে আছেন? 510 দিন হচ্ছে আজকে নিয়ে। আপনাদের কেউ বাধা দিচ্ছে এখানে যে আপনারা ধর্নায় বসেছেন, কেউ কিছু বলছে আপনাদের? হ্যাঁ, পারমিশন নিয়ে বসা আছে, কোর্ট থেকে পারমিশন নিয়ে আমাদের বসা আছে। আমরা দেখতে পাচ্ছি বাচ্চারা, মা একটা বাচ্চা কোলে নিয়ে বসে আছেন। হ্যাঁ, এই করুণ দৃশ্য দেখে আপনার জন্য সরকার একটু সদয় হচ্ছে না? কিছুটা সদয় হচ্ছে আমাদের, মানে ওদেরকে মানে বলা হয়েছে যে আমাদের নিয়ে ভাববে ওরা, এবং সেটা নিয়ে একটা বৈঠকও হয়েছে গত কিছুদিন আগে। তো সেটা নিয়ে ইতিবাচক, এখনও আমরা ফলশ্রুতি সেইভাবে পাইনি, স্থায়ীভাবে নিয়োগ আমরা পাইনি। তো সেটা নিয়ে আমরা এখনও পর্যন্ত ধর্ণা মঞ্চে চলে যাচ্ছি, যতদিন না হয় আমাদের সবার নিয়োগ না হয়। স্বপ্না রায়। আমি জলপাইগুড়ি ডিস্ট্রিক্ট থেকে এসেছি। ᱵᱟᱨ ᱥᱮᱨᱢᱟ ᱥᱠᱩᱞ ᱵᱚᱱᱫᱚ ᱛᱟᱦᱮᱸ ᱠᱟᱱᱟ᱾ ᱵᱚᱛᱚᱨᱟᱱ ᱠᱳᱨᱳᱱᱟ ᱟᱡᱟᱨ ᱠᱷᱟᱹᱛᱤᱨ ᱚᱱᱟ ᱵᱟᱨ ᱥᱮᱨᱢᱟ ᱨᱮ ᱧᱮᱞ ᱟᱠᱟᱱᱟ ᱟᱹᱰᱤ ᱩᱛᱟᱹᱨ ᱜᱤᱫᱽᱨᱟᱹ ᱜᱮ ᱚᱞᱚᱜ ᱯᱟᱲᱦᱟᱣ ᱠᱷᱚᱱ ᱠᱚ ᱥᱟᱺᱜᱤᱧ ᱟᱠᱟᱱᱟ᱾ ᱚᱞᱚᱜ ᱯᱟᱲᱦᱟᱣ ᱥᱚᱸᱜᱮ ᱡᱚᱯᱲᱟᱣ ᱢᱮᱱᱟᱜ ᱠᱚ ᱵᱟᱹᱵᱩ ᱢᱟᱹᱭ ᱛᱟᱠᱚ ᱚᱞᱚᱜ ᱯᱟᱲᱦᱟᱣ ᱥᱮ ᱯᱟᱲᱦᱟᱣ ᱥᱟᱶᱛᱮ ᱛᱤᱱᱟᱹᱜ ᱡᱚᱯᱲᱟᱣ ᱛᱟᱦᱮᱱ ᱨᱮᱱᱟᱜ ᱞᱟᱹᱠᱛᱤ, ᱚᱱᱟ ᱠᱷᱚᱱ ᱵᱟᱹᱲᱛᱤ ᱫᱚ ᱡᱚᱴᱮᱫ ᱯᱷᱳᱱ ᱨᱮᱠᱚ ᱩᱱᱩᱢ ᱠᱚᱜ ᱠᱟᱱᱟ᱾ ᱥᱠᱩᱞ ᱠᱚ ᱪᱟᱞᱟᱜ ᱠᱟᱱ ᱨᱮᱦᱚᱸ ᱚᱲᱟᱜ ᱦᱮᱡ ᱮᱱ ᱥᱮ ᱡᱚᱴᱮᱫ ᱯᱷᱳᱱ ᱪᱷᱟᱰᱟ ᱮᱠᱟᱞ ᱜᱮ ᱵᱟᱝ ᱠᱚ ᱛᱟᱦᱮᱸ ᱫᱟᱲᱮᱭᱟᱜ ᱠᱟᱱᱟ᱾ ᱡᱚᱴᱮᱫ ᱯᱷᱳᱱ ᱥᱚᱸᱜᱮ ᱱᱚᱝᱠᱟᱱ ᱥᱟᱹᱜᱟᱹᱭ ᱡᱚᱯᱲᱟᱣ ᱟᱠᱟᱱ ᱛᱟᱠᱚᱣᱟ, ᱢᱮᱱ ᱜᱟᱱᱚᱜᱼᱟ ᱠᱳᱨᱳᱱᱟ ᱟᱡᱟᱨ ᱠᱷᱚᱱ ᱢᱟᱨᱟᱝ ᱟᱨ ᱵᱚᱛᱚᱨᱟᱱᱟᱜ ᱟᱡᱟᱨ ᱨᱮᱠᱚ ᱯᱟᱲᱟᱣ ᱟᱠᱟᱱᱟ᱾ ᱚᱱᱟ ᱵᱚᱛᱚᱨᱟᱱ ᱟᱡᱟᱨ ᱠᱷᱚᱱ ᱜᱤᱫᱽᱨᱟᱹ ᱠᱚ ᱥᱟᱦᱟ ᱠᱟᱛᱮ ᱚᱞᱚᱜ ᱯᱟᱲᱦᱟᱣ ᱢᱮᱱᱫᱚ ᱥᱠᱩᱞ ᱪᱟᱞᱟᱜ ᱨᱟᱹᱥᱠᱟᱹ ᱵᱩᱡᱷᱟᱹᱣ ᱞᱟᱹᱜᱤᱫ SI ᱟᱜ ᱩᱫᱽᱜᱟᱹᱣ ᱟᱨ ᱥᱚᱨᱵᱚ ᱥᱤᱠᱠᱷᱟ ᱢᱤᱥᱚᱱ ᱯᱟᱦᱴᱟ ᱠᱷᱚᱱ ᱧᱟᱢ ᱟᱠᱟᱫ ᱜᱚᱲᱚ ᱥᱚᱯᱚᱦᱚᱫ ᱛᱮ ᱥᱠᱩᱞ ᱫᱮᱣᱟᱞ ᱨᱮ ᱵᱚᱨᱱᱚᱢᱟᱞᱟ ᱚᱞ, ᱚᱱᱟ ᱥᱟᱶᱛᱮ ᱜᱤᱫᱽᱨᱟᱹ ᱠᱚᱣᱟᱜ ᱢᱮᱫ ᱚᱨᱚᱜ ᱛᱟᱠᱚ ᱞᱟᱹᱜᱤᱫ ᱢᱳᱴᱩ ᱯᱟᱛᱞᱩ ᱠᱟᱨᱴᱩᱱ ᱪᱤᱛᱟᱹᱨ ᱦᱚᱸ ᱵᱮᱱᱟᱜ ᱠᱟᱱᱟ᱾ ᱚᱱᱟ ᱠᱚ ᱪᱤᱛᱟᱹᱨ ᱧᱮᱞ ᱠᱟᱛᱮ ᱜᱤᱫᱽᱨᱟᱹ ᱟᱹᱰᱤ ᱨᱟᱹᱥᱠᱟᱹ ᱠᱚ ᱵᱩᱡᱷᱟᱹᱣᱮᱫ ᱠᱟᱱᱟ᱾ ᱱᱤᱨᱵᱷᱚᱭᱯᱩᱨ ᱨᱟᱫᱷᱟ ᱜᱳᱵᱤᱱᱫᱚ ᱯᱨᱟᱛᱷᱚᱢᱤᱠ ᱵᱤᱫᱽᱫᱟᱞᱚᱭ ᱨᱮ ᱱᱤᱛ 340 ᱜᱚᱴᱟᱝ ᱯᱟᱹᱴᱷᱩᱣᱟᱹ ᱢᱟᱹᱭ ᱵᱟᱹᱵᱩ ᱛᱮ ᱯᱟᱲᱦᱟᱜ ᱠᱟᱱᱟ᱾ ᱫᱤᱱᱟᱹᱢ ᱜᱮ 90% ᱜᱤᱫᱽᱨᱟᱹ ᱦᱟᱹᱡᱤᱨ ᱠᱚ ᱛᱟᱦᱮᱱᱟ᱾ ᱱᱤᱨᱵᱷᱚᱭᱯᱩᱨ ᱨᱟᱫᱷᱟ ᱜᱳᱵᱤᱱᱫᱚ ᱯᱨᱟᱛᱷᱚᱢᱤᱠ ᱵᱤᱫᱽᱫᱟᱞᱚᱭ ᱨᱮᱱ ᱢᱟᱨᱟᱝ ᱢᱟᱪᱮᱛ ᱵᱤᱢᱚᱞ ᱠᱩᱢᱟᱨ ᱢᱚᱱᱰᱚᱞ ᱞᱟᱹᱭ ᱠᱮᱫᱟ᱾ লেখার প্রধান উদ্দেশ্য হচ্ছে যে ছেলেরা যাতে ড্রপ আউট না হয়, স্কুলমুখী হয়। অনেক দিন স্কুল বন্ধ থাকার জন্য ছেলেদের খানিক স্কুলমুখীর দিকে আসতে খানিক কষ্ট হচ্ছে। সেই জন্য আমরা এই পদক্ষেপটা নিয়েছি যে স্কুল বিল্ডিংটাকে যদি বিভিন্নভাবে কালারিং করতে পারি, ছেলেদের আকর্ষণ বাড়বে এবং ছেলেরা স্কুল আসবে, এই জন্যই। এটা কি শুধু বাইরেই করা হবে না ভিতরে? না, ভিতরেও কিছু কিছু হবে, ভিতরে ছবি টবিগুলো আঁকা হবে, আর কিছু মহাপুরুষের বাণী টাণীগুলো হবে, এখন কাজ চলছে। এখন তো কাজ শেষ হতে এখন দেরি আছে, ভিতরেও কিছু কিছু অংশ হবে আর কি। খরচাগুলো আমাদেরকে স্কুল কম্পোজিশন গ্রান্ট বলে একটা গ্রান্ট দেওয়া হয়, যেটা সর্বশিক্ষা মিশন বীরভূম থেকে আমরা পাই, সেইখান থেকেই আমরা ওটা খরচা করছি। মোটামুটি এই প্রিন্ট করার জন্য, এই আঁকার জন্য, ভিতরবার আঁকার জন্য ওনার সঙ্গে আমার কন্ট্রাক্ট আছে 10,000 টাকা। হ্যাঁ, ছেলে মেয়েদের আগ্রহ খুবই ভালো। তারা মানে প্রতিদিনই এসে আগে প্রথমে অক্ষরগুলোকে দেখছে, তারপরে বিদ্যালয়ে ঢুকছে, আগ্রহ তাদের বাড়ছে দেখছি। আমার নাম বিমল কুমার মণ্ডল। ᱡᱷᱟᱲᱜᱨᱟᱢ ᱡᱮᱞᱟ ᱱᱚᱭᱟᱜᱨᱟᱢ ᱵᱞᱚᱠ ᱱᱚᱭᱟᱜᱨᱟᱢ ᱛᱷᱟᱱᱟ ᱨᱮᱱᱟᱜ ᱡᱟᱢᱨᱩᱠᱷᱩᱴᱩ ᱪᱚᱠ ᱨᱮ ᱵᱤᱥᱥᱚ ᱟᱹᱫᱤᱵᱟᱹᱥᱤ ᱫᱤᱵᱚᱥ ᱟᱹᱰᱤ ᱢᱟᱹᱱ ᱢᱚᱦᱚᱛ ᱥᱟᱞᱟᱜ ᱠᱚ ᱢᱟᱱᱟᱣ ᱠᱮᱫᱟ᱾ ᱱᱚᱣᱟ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱫᱚ ᱱᱚᱭᱟᱜᱨᱟᱢ ᱟᱨ ᱜᱳᱯᱤᱵᱚᱞᱞᱚᱵᱷᱯᱩᱨ ᱢᱤᱫ ᱵᱞᱚᱠ ᱛᱨᱤᱱᱚᱢᱩᱞ ᱠᱚᱝᱜᱨᱮᱥ ST ᱥᱮᱞ ᱯᱟᱦᱴᱟ ᱠᱷᱚᱱ ᱠᱚ ᱥᱟᱯᱲᱟᱣ ᱞᱮᱫᱟ᱾ ᱵᱚᱸᱜᱟ ᱵᱩᱨᱩ, ᱪᱤᱨ ᱦᱤᱯᱤᱲ ᱟᱨ ᱵᱤᱨ ᱵᱟᱱᱴᱟ ᱥᱤᱫᱷᱩ ᱠᱟᱹᱱᱦᱩ ᱢᱩᱨᱢᱩ ᱛᱟᱹᱠᱤᱱᱟᱜ ᱢᱩᱴᱷᱟᱹᱱ ᱨᱮ ᱵᱟᱦᱟ ᱢᱟᱞᱟ ᱮᱢ ᱠᱟᱛᱮ ᱠᱟᱹᱢᱤᱦᱚᱨᱟ ᱮᱛᱚᱦᱚᱵ ᱞᱮᱱᱟ ᱢᱮᱱᱛᱮ ᱵᱟᱰᱟᱭ ᱟᱠᱟᱱᱟ᱾ ᱱᱚᱣᱟ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱡᱷᱟᱲᱜᱨᱟᱢ ᱡᱮᱞᱟ ᱛᱨᱤᱱᱚᱢᱩᱞ ᱠᱚᱝᱜᱨᱮᱥ ᱛᱚᱛᱷᱟ ᱱᱚᱭᱟᱜᱨᱟᱢ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱫᱩᱞᱟᱞ ᱢᱩᱨᱢᱩ, ᱡᱷᱟᱲᱜᱨᱟᱢ ᱡᱮᱞᱟ ᱯᱚᱨᱤᱥᱚᱫ ᱨᱤᱱᱤᱡ ᱥᱤᱠᱠᱷᱟ ᱠᱚᱨᱢᱟᱫᱷᱭᱚᱠᱠᱷᱟ ᱥᱟᱱᱛᱤ ᱴᱩᱰᱩ ᱢᱩᱨᱢᱩ, ᱱᱚᱭᱟᱜᱨᱟᱢ ᱵᱞᱚᱠ ᱛᱨᱤᱱᱚᱢᱩᱞ ᱠᱚᱝᱜᱨᱮᱥ ᱥᱚᱵᱷᱟᱯᱚᱛᱤ ᱥᱨᱤᱡᱤᱵ ᱥᱩᱱᱫᱚᱨ ᱫᱟᱥ, ᱱᱚᱭᱟᱜᱨᱟᱢ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱥᱚᱧᱪᱤᱛᱟ ᱜᱷᱳᱥ, ᱜᱳᱯᱤᱵᱚᱞᱞᱚᱵᱷᱯᱩᱨ ᱢᱤᱫ ᱵᱞᱚᱠ ᱛᱨᱤᱱᱚᱢᱩᱞ ᱠᱚᱝᱜᱨᱮᱥ ᱥᱚᱵᱷᱟᱯᱚᱛᱤ ᱦᱮᱢᱚᱱᱛᱚ ᱜᱷᱳᱥ, ᱢᱟᱪᱮᱛ ᱵᱤᱢᱚᱞ ᱢᱩᱨᱢᱩ, ᱱᱚᱭᱟᱜᱨᱟᱢ ᱛᱨᱤᱱᱚᱢᱩᱞ ᱠᱚᱝᱜᱨᱮᱥ ST ᱥᱮᱞ ᱨᱤᱱᱤᱡ ᱥᱚᱵᱷᱟᱯᱚᱛᱤ ᱥᱭᱟᱢ ᱥᱩᱱᱫᱚᱨ ᱦᱟᱸᱥᱫᱟ ᱥᱟᱶᱛᱮ ᱟᱭᱢᱟ ᱜᱚᱢᱠᱮ ᱠᱚ ᱥᱮᱴᱮᱨ ᱠᱟᱛᱮ ᱱᱚᱣᱟ ᱵᱤᱥᱥᱚ ᱟᱹᱫᱤᱵᱟᱹᱥᱤ ᱫᱤᱵᱚᱥ ᱠᱚ ᱥᱟᱹᱠᱷᱤ ᱥᱚᱵᱷᱟ ᱞᱮᱫᱟ ᱢᱮᱱᱛᱮ ᱵᱟᱰᱟᱭ ᱟᱠᱟᱱᱟ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ নয়াগ্রাম ব্লক এবং গোপীবল্লভপুর 1 নম্বর ব্লক তৃণমূল কংগ্রেস ST ᱥᱮᱞ ᱯᱟᱦᱴᱟ ᱠᱷᱚᱱ ᱱᱚᱣᱟ ᱱᱚᱭᱟᱜᱨᱟᱢ ᱵᱞᱚᱠ ᱨᱮᱱᱟᱜ ᱱᱚᱣᱟ ᱪᱟᱢᱟᱨᱵᱟᱸᱫᱷ ᱡᱟᱢᱨᱩᱜᱷᱩᱴᱩ ᱥᱤᱫᱩ ᱠᱟᱹᱱᱦᱩ ᱪᱚᱠ ᱨᱮ ᱟᱞᱮ ᱵᱤᱥᱥᱚ ᱟᱹᱫᱤᱵᱟᱹᱥᱤ ᱫᱤᱵᱚᱥ ᱟᱵᱚᱨᱤᱱ ᱵᱤᱨ ᱵᱟᱱᱴᱟ ᱥᱤᱫᱩ ᱠᱟᱹᱱᱩᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱛᱟᱞᱟᱛᱮ ᱛᱮᱦᱮᱧᱟᱜ ᱟᱵᱚ ᱡᱟᱦᱟᱸ ᱟᱹᱫᱤᱢ ᱠᱚ ᱞᱟᱹᱜᱤᱫ ᱵᱤᱥᱥᱚ ᱟᱹᱫᱤᱵᱟᱹᱥᱤ ᱫᱤᱵᱚᱥ ᱥᱟᱱᱟᱢ ᱫᱷᱟᱹᱨᱛᱤ ᱡᱟᱠᱟᱛ ᱠᱚ ᱢᱟᱱᱟᱣ ᱵᱟᱛᱟᱣ ᱮᱫᱟ, ᱟᱞᱮ ᱦᱚᱸ ᱱᱚᱣᱟ ᱡᱟᱢᱨᱩᱜᱷᱩᱴᱩ ᱢᱳᱲ ᱨᱮ ᱟᱞᱮ ᱥᱟᱨ ᱥᱟᱹᱜᱩᱱ ᱥᱟᱺᱦᱤᱡ ᱞᱮ ᱢᱟᱱᱟᱣ ᱵᱟᱛᱟᱣ ᱠᱮᱫᱟ, ᱥᱟᱱᱟᱢ ᱫᱤᱥᱩᱣᱟᱹ ᱠᱚ ᱟᱛᱮ, ᱥᱟᱱᱟᱢ ᱠᱟᱹᱢᱤᱭᱟᱹ ᱠᱚ ᱟᱛᱮ, ᱡᱮ ᱟᱵᱚᱣᱟᱜ ᱱᱚᱣᱟ ᱟᱹᱫᱤᱵᱟᱹᱥᱤ ᱫᱤᱵᱚᱥ, ᱵᱤᱥᱥᱚ ᱟᱹᱫᱤᱵᱟᱹᱥᱤ ᱫᱤᱵᱚᱥ, ᱟᱵᱚᱣᱟᱜ ᱟᱹᱭᱫᱟᱹᱨ, ᱟᱵᱚᱣᱟᱜ ᱡᱟᱦᱟᱸ ᱦᱟᱛᱟᱣ ᱛᱮᱭᱟᱜ, ᱧᱟᱢ ᱛᱮᱭᱟᱜ, ᱚᱱᱟ ᱡᱟᱛᱮ ᱟᱨᱚ ᱦᱟᱯᱮᱱ ᱫᱤᱱ ᱵᱚᱱ ᱧᱟᱢ ᱢᱟ, ᱟᱵᱚ ᱱᱟᱯᱟᱭ ᱵᱚᱱ ᱛᱟᱦᱮᱱ ᱢᱟ, ᱟᱵᱚᱣᱟᱜ ᱡᱚᱞ ᱡᱩᱢᱤᱱ ᱡᱚᱝᱜᱚᱞ ᱪᱮᱛᱟᱱ ᱨᱮ ᱟᱹᱭᱫᱟᱹᱨ ᱛᱟᱦᱮᱱ ᱛᱟᱵᱚᱱ ᱢᱟ, ᱱᱚᱣᱟ ᱠᱚ ᱩᱭᱦᱟᱹᱨ ᱵᱷᱟᱵᱽᱱᱟ ᱫᱤᱥᱟᱹ ᱠᱟᱛᱮᱫ ᱛᱮᱦᱮᱧ ᱟᱞᱮ ᱦᱚᱸ ᱟᱵᱚ ᱱᱚᱣᱟ ᱵᱤᱥᱥᱚ ᱟᱹᱫᱤᱵᱟᱹᱥᱤ ᱫᱤᱵᱚᱥ ᱱᱚᱣᱟ ᱡᱟᱢᱨᱩᱜᱷᱩᱴᱩ ᱢᱳᱲ ᱨᱮ ᱟᱹᱰᱤ ᱢᱚᱡᱽ ᱟᱨ ᱥᱟᱨ ᱥᱟᱹᱜᱩᱱ ᱞᱮ ᱢᱟᱱᱟᱣ ᱵᱟᱛᱟᱣ ᱠᱮᱫᱟ᱾ ᱮᱵᱚᱝ ᱡᱟᱛᱮ ᱟᱵᱚ ᱟᱹᱫᱤᱵᱟᱹᱥᱤ ᱠᱚ ᱦᱟᱯᱮᱱ ᱫᱤᱱ ᱟᱞᱚ ᱵᱚᱱ ᱟᱫᱚᱜ ᱢᱟ, ᱫᱷᱟᱹᱨᱛᱤ ᱨᱮ ᱡᱟᱦᱟᱸ ᱜᱮ ᱟᱹᱫᱤᱵᱟᱹᱥᱤ ᱠᱚ ᱢᱮᱱᱟᱜ ᱵᱚᱱᱟ, ᱮᱠᱮᱵᱟᱨᱮ ᱥᱟᱱᱟᱢ ᱟᱹᱫᱤᱵᱟᱹᱥᱤ ᱜᱮ ᱵᱟᱧᱪᱟᱣ ᱨᱮᱱᱟᱜ ᱟᱵᱚ ᱟᱹᱭᱫᱟᱹᱨ ᱵᱚᱱ ᱧᱟᱢ ᱢᱟ, ᱥᱚᱨᱠᱟᱨ ᱴᱷᱮᱱ, ᱥᱟᱱᱟᱢ ᱴᱷᱮᱱ ᱟᱵᱚ ᱥᱩᱡᱳᱜᱽ ᱥᱩᱵᱤᱫᱷᱟ ᱵᱚᱱ ᱧᱟᱢ ᱢᱟ ᱟᱨ ᱟᱵᱚ ᱟᱹᱫᱤᱵᱟᱹᱥᱤ ᱵᱚᱱ ᱞᱟᱦᱟᱜ ᱢᱟ᱾ ᱱᱚᱣᱟ ᱛᱮᱦᱮᱧ ᱱᱚᱣᱟ ᱵᱟᱨᱛᱟ ᱱᱚᱣᱟ ᱡᱟᱢᱨᱩᱜᱷᱩᱴᱩ ᱢᱳᱲ ᱠᱷᱚᱱ ᱟᱞᱳᱪᱚᱱᱟ ᱛᱟᱞᱟᱛᱮ, ᱛᱷᱩᱛᱤ ᱛᱟᱞᱟᱛᱮ, ᱵᱟᱦᱟ ᱢᱟᱞᱟ ᱟᱨᱟᱣ ᱛᱟᱞᱟᱛᱮ ᱟᱨ ᱢᱟᱱᱟᱣ ᱵᱟᱛᱟᱣ ᱛᱟᱞᱟᱛᱮ ᱱᱚᱣᱟ ᱜᱮ ᱟᱞᱮ ᱫᱤᱥᱟᱹ ᱞᱮ ᱮᱢ ᱠᱮᱫᱟ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾